ᱡᱚᱦᱟᱨ ᱜᱮ ᱥᱟᱱᱟᱢ ᱱᱚᱣᱟ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ ᱡᱟᱦᱟᱸ ᱜᱮ ᱢᱮᱱᱟᱜ ᱟᱠᱟᱫ ᱯᱮᱭᱟ, ᱟᱨ ᱤᱧ ᱯᱟᱦᱴᱟ ᱠᱷᱚᱱ ᱟᱨ ᱱᱚᱣᱟ ᱱᱤᱭᱩᱡᱽ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱚᱝᱠᱟᱱ ᱡᱟᱭᱜᱟ ᱨᱮ ᱦᱮᱡ ᱦᱩᱭ ᱟᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱨᱮ ᱢᱮᱱᱟᱜᱼᱟ᱾ ᱚᱱᱟ ᱫᱚ ᱜᱷᱟᱴᱥᱤᱞᱟᱹ ᱯᱨᱚᱠᱷᱚᱸᱰ ᱥᱩᱨ ᱨᱮ, ᱱᱚᱣᱟ ᱠᱚᱞᱮᱡᱽ ᱨᱳᱰ ᱨᱮ, ᱡᱟᱦᱟᱸ ᱫᱚ ᱜᱷᱟᱴᱥᱤᱞᱟᱹ ᱥᱴᱮᱥᱚᱱ ᱠᱷᱚᱱ ᱟᱨ ᱱᱚᱣᱟ ᱯᱷᱩᱞᱰᱩᱝᱨᱤ ᱛᱟᱞᱟᱨᱮ ᱡᱟᱦᱟᱸ ᱢᱮᱱᱟᱜᱼᱟ, ᱜᱷᱟᱴᱥᱤᱞᱟᱹ ᱥᱴᱮᱥᱚᱱ ᱨᱳᱰ ᱠᱟᱱᱟ ᱱᱚᱣᱟ ᱫᱚ, ᱟᱨ ᱱᱚᱣᱟ ᱠᱚᱞᱮᱡᱽ ᱨᱳᱰ ᱠᱟᱱᱟ, ᱠᱚᱞᱮᱡᱽ ᱨᱳᱰ ᱠᱟᱱᱟ, ᱜᱷᱟᱴᱥᱤᱞᱟᱹ ᱠᱚᱞᱮᱡᱽ ᱨᱳᱰ, ᱱᱚᱣᱟ ᱵᱚᱱ ᱧᱮᱞᱮᱫ ᱜᱮᱭᱟ᱾ ᱟᱫᱚ ᱱᱚᱣᱟ ᱠᱚ ᱛᱟᱞᱟᱨᱮ, ᱚᱱᱟ ᱛᱟᱞᱟᱢᱟᱞᱟ ᱨᱮ ᱱᱚᱰᱮ ᱢᱤᱫᱴᱟᱝ ᱯᱚᱛᱚᱵ ᱫᱚᱠᱟᱱ ᱤᱧ ᱧᱮᱞ ᱧᱟᱢ ᱠᱮᱜᱼᱟ᱾ ᱱᱚᱣᱟ ᱯᱚᱛᱚᱵ ᱫᱚᱠᱟᱱ ᱧᱮᱞ ᱧᱟᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱢᱤᱫᱴᱟᱝ ᱯᱩᱨᱩᱫᱷᱩᱞ ᱦᱚᱲ ᱱᱚᱰᱮ ᱯᱚᱛᱚᱵ ᱮ ᱟᱹᱠᱷᱨᱤᱧᱮᱜᱼᱟ, ᱟᱨ ᱛᱤᱱᱟᱹᱜ ᱨᱟᱹᱥᱠᱟᱹ ᱢᱮᱱᱟᱜ ᱛᱟᱭᱟ ᱩᱱᱤᱭᱟᱜ, ᱚᱱᱟ ᱨᱟᱹᱥᱠᱟᱹ ᱧᱮᱞ ᱛᱮᱜᱮ ᱩᱱᱤ ᱢᱤᱫ ᱵᱟᱨ ᱠᱟᱛᱷᱟᱧ ᱠᱩᱞᱤ ᱠᱮᱫᱮᱭᱟ᱾ ᱟᱫᱚ ᱩᱱᱤ ᱴᱷᱮᱱ ᱠᱷᱚᱱ ᱜᱮᱵᱚᱱ ᱟᱸᱡᱚᱢᱟ, ᱩᱱᱤ ᱛᱤᱥ ᱠᱷᱚᱱ ᱱᱚᱣᱟ ᱯᱚᱛᱚᱵ ᱟᱹᱠᱷᱨᱤᱧ ᱮ ᱮᱦᱚᱵ ᱟᱠᱟᱫᱼᱟᱭ ᱟᱨ ᱪᱮᱫ ᱞᱮᱠᱟ ᱱᱚᱣᱟ ᱨᱮ ᱞᱟᱵᱷ ᱠᱚ ᱞᱚᱥᱠᱟᱱ ᱠᱚ ᱪᱮᱫ ᱞᱮᱠᱟ ᱦᱩᱭᱩᱜ ᱠᱟᱱᱟ, ᱚᱱᱟᱜᱮ ᱠᱟᱹᱴᱤᱡ ᱤᱧ ᱠᱩᱞᱤ ᱧᱚᱜᱮᱭᱟ᱾ ᱮᱱᱠᱷᱟᱱ ᱱᱩᱭ ᱜᱚᱢᱠᱮ ᱵᱚᱱ ᱠᱩᱞᱤ ᱧᱚᱜᱮᱭᱟ᱾ ᱮᱱᱠᱷᱟᱱ ᱜᱚᱢᱠᱮ, ᱱᱚᱛᱮ ᱠᱟᱹᱴᱤᱡ ᱦᱤᱡᱩᱜ ᱵᱤᱱ᱾ ᱟᱫᱚ ᱱᱩᱭ ᱜᱚᱢᱠᱮ ᱱᱚᱛᱮ ᱨᱮ ᱢᱮᱱᱟᱭᱟ᱾ ᱟᱫᱚ ᱱᱩᱠᱤᱱ ᱥᱟᱞᱟᱜ ᱜᱮ ᱠᱟᱹᱴᱤᱡ ᱠᱩᱞᱤ ᱛᱚᱞᱟᱥ ᱦᱩᱭᱩᱜᱼᱟ᱾ ᱟᱫᱚ ᱜᱚᱢᱠᱮ, ᱡᱚᱦᱟᱨ ᱜᱮ᱾ ᱡᱚᱦᱟᱨ᱾ ᱟᱫᱚ ᱯᱩᱭᱞᱩ ᱨᱮᱞᱤᱧ ᱞᱟᱹᱭᱟ, ᱟᱹᱵᱤᱱᱟᱜ ᱩᱯᱨᱩᱢ ᱟᱹᱵᱤᱱ ᱛᱮᱜᱮ ᱞᱟᱹᱭ ᱵᱤᱱ᱾ ᱟᱹᱵᱤᱱᱟᱜ ᱩᱯᱨᱩᱢ ᱟᱹᱵᱤᱱ ᱛᱮᱜᱮ ᱞᱟᱹᱭ ᱵᱤᱱ᱾ ᱚᱠᱟ ᱨᱤᱱᱤᱡ ᱠᱟᱱᱟ ᱵᱤᱱ, ᱪᱮᱫ ᱧᱩᱛᱩᱢ ᱠᱟᱱᱟ, ᱟᱨ ᱪᱮᱫ ᱪᱮᱫ ᱠᱚᱵᱤᱱ ᱪᱮᱠᱟᱭᱮᱫ ᱛᱟᱦᱮᱸᱫ, ᱟᱨ ᱱᱤᱛᱚᱜ ᱱᱚᱝᱠᱟᱱ ᱚᱵᱚᱥᱛᱷᱟ ᱨᱮ ᱟᱹᱵᱤᱱ ᱱᱚᱜᱼᱚᱭ ᱠᱟᱴᱟᱯ ᱠᱩᱴᱩᱵ ᱵᱤᱱ ᱛᱟᱲᱟᱢᱮᱜᱼᱟ ᱟᱨ ᱱᱚᱣᱟ ᱠᱚᱵᱤᱱ ᱟᱹᱠᱷᱨᱤᱧᱮᱫ ᱜᱮᱭᱟ, ᱛᱤᱱᱟᱹᱜ ᱨᱟᱹᱥᱠᱟᱹ ᱢᱮᱱᱟᱜᱼᱟ? ᱱᱚᱜᱼᱚᱭ ᱯᱚᱛᱚᱵ ᱠᱚ ᱟᱹᱠᱷᱨᱤᱧᱮᱫ ᱜᱮᱭᱟ, ᱮᱱᱠᱷᱟᱱ ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ ᱱᱚᱣᱟ ᱠᱮᱢᱨᱟ ᱥᱟᱢᱟᱝ ᱨᱮ᱾ ᱟᱪᱪᱷᱟ, ᱡᱚᱦᱟᱨ ᱜᱮ᱾ ᱱᱚᱰᱮ ᱛᱮᱦᱮᱧ ᱫᱚ ᱵᱟᱝᱟ, ᱱᱚᱰᱮ ᱫᱚ 13 ᱵᱚᱪᱷᱚᱨ ᱢᱮᱱᱟᱜ ᱞᱤᱧᱟ᱾ ᱡᱚᱠᱷᱚᱱ ᱟᱹᱞᱤᱧ ᱪᱟᱹᱠᱨᱤ ᱠᱟᱱ ᱛᱟᱦᱮᱸ ᱠᱟᱱᱟᱞᱤᱧ, ᱩᱱ ᱥᱚᱢᱚᱭ ᱨᱤᱴᱟᱭᱟᱨ ᱠᱟᱛᱮ ᱟᱹᱞᱤᱧ ᱢᱟᱥᱴᱟᱨ ᱠᱟᱱᱟᱞᱤᱧ᱾ ᱟᱨ ᱨᱤᱴᱟᱭᱟᱨ ᱠᱟᱛᱮ ᱜᱮ ᱟᱫᱚᱧ ᱢᱮᱱᱟ, ᱪᱮᱫ ᱤᱧ ᱪᱤᱠᱟᱹᱭᱟ? ᱟᱫᱚᱧ ᱢᱮᱱᱟ, ᱠᱤᱛᱟᱹᱵ ᱤᱧ ᱟᱹᱠᱷᱨᱤᱧᱟ᱾ ᱪᱮᱫ ᱠᱤᱛᱟᱹᱵ? ᱵᱟᱝ, ᱠᱤᱛᱟᱹᱵ ᱢᱟ ᱟᱹᱰᱤ ᱨᱚᱠᱚᱢᱟᱜ ᱢᱮᱱᱟᱜᱼᱟ᱾ ᱟᱫᱚᱧ ᱢᱮᱱᱟ, ᱤᱧ ᱫᱚ ᱟᱵᱚᱣᱟᱜ ᱜᱤᱧ ᱫᱩᱞᱟᱹᱲ ᱫᱚ, ᱥᱟᱱᱛᱟᱲᱤ ᱜᱤᱧ ᱫᱩᱞᱟᱹᱲᱟ᱾ ᱟᱫᱚ ᱚᱱᱟ ᱛᱮᱜᱮ ᱥᱟᱱᱛᱟᱲᱤ ᱠᱤᱛᱟᱹᱵ ᱤᱧ ᱟᱹᱠᱷᱨᱤᱧ ᱜᱮᱭᱟ᱾ ᱠᱤᱛᱟᱹᱵ ᱤᱧ ᱛᱮᱦᱮᱧ ᱫᱚ ᱢᱟᱱᱮ 13 ᱵᱚᱪᱷᱚᱨ ᱨᱟᱱᱤᱝ ᱠᱟᱜᱼᱟ᱾ 12 ᱵᱚᱪᱷᱚᱨ ᱯᱩᱨᱟᱹᱣ ᱠᱟᱛᱮ 13 ᱵᱚᱪᱷᱚᱨ᱾ ᱟᱪᱪᱷᱟ, 13 ᱵᱚᱪᱷᱚᱨ ᱚᱱᱟ ᱯᱚᱛᱚᱵ ᱟᱹᱠᱷᱨᱤᱧ, ᱢᱟᱱᱮ ᱨᱤᱴᱟᱭᱟᱨ ᱠᱟᱛᱮ, ᱢᱟᱱᱮ ᱩᱱᱟᱹᱜ ᱫᱤᱱ ᱦᱩᱭᱱᱟ ᱨᱤᱴᱟᱭᱟᱨ ᱯᱚᱨᱮ ᱥᱮ ᱨᱤᱴᱟᱭᱟᱨ ᱢᱟᱲᱟᱝ ᱠᱷᱚᱱ? ᱵᱟᱝᱟ, ᱚᱱᱟ ᱢᱟᱲᱟᱝ ᱛᱮᱫᱚ ᱱᱚᱰᱮ ᱫᱚ ᱵᱟᱹᱞᱤᱧ ᱟᱹᱠᱷᱨᱤᱧᱮᱫ ᱛᱟᱦᱮᱸ ᱠᱟᱱᱟ᱾ ᱟᱹᱞᱤᱧ ᱡᱟᱦᱟᱸ ᱛᱤᱱᱟᱹᱜ ᱟᱵᱚᱣᱟᱜ ᱯᱟᱛᱟ ᱢᱮᱱᱟᱜᱼᱟ ᱱᱚᱣᱟ ᱡᱷᱟᱲᱠᱷᱚᱸᱰ ᱵᱷᱤᱛᱨᱤ ᱨᱮ, ᱟᱪᱪᱷᱟ, ᱚᱱᱟ ᱡᱚᱛᱚ ᱯᱟᱛᱟ ᱞᱤᱧ ᱪᱟᱞᱟᱣᱟ᱾ ᱞᱩᱜᱩᱵᱩᱨᱩᱧ ᱪᱟᱞᱟᱣᱟ, ᱠᱟᱹᱱᱦᱟᱹᱭᱥᱚᱞᱤᱧ ᱪᱟᱞᱟᱣᱟ, ᱫᱩᱢᱠᱟᱹᱧ ᱪᱟᱞᱟᱣᱟ, ᱦᱮᱸ ᱥᱮ, ᱟᱨᱚ ᱱᱚᱛᱮ ᱤᱭᱟᱹᱧ ᱪᱟᱞᱟᱣᱟ, ᱱᱚᱣᱟ ᱤᱭᱟᱹ ᱢᱟᱱᱮ ᱡᱟᱦᱟᱸ ᱜᱮ ᱯᱟᱛᱟ ᱦᱩᱭᱩᱜ ᱵᱤᱱ ᱟᱸᱡᱚᱢ ᱧᱟᱢᱟ᱾ ᱦᱚᱸ᱾ ᱩᱱ ᱡᱚᱠᱷᱚᱱ ᱫᱚ ᱫᱟᱲᱮ ᱛᱟᱦᱮᱸ ᱠᱟᱱᱟ᱾ ᱦᱚᱸ, ᱪᱮᱫ ᱛᱮᱵᱤᱱ ᱪᱟᱞᱟᱜ ᱛᱟᱦᱮᱸᱫ? ᱩᱱ ᱥᱚᱢᱚᱭ ᱫᱚ ᱢᱚᱴᱚᱨ ᱥᱟᱭᱠᱮᱞ᱾ ᱢᱚᱴᱚᱨ ᱥᱟᱭᱠᱮᱞ ᱛᱮ, ᱦᱳᱭ, ᱵᱟᱭᱤᱠ ᱛᱮᱵᱤᱱ ᱪᱟᱞᱟᱜ ᱛᱟᱦᱮᱸᱫ? ᱦᱳᱭ, ᱵᱟᱭᱤᱠ ᱛᱮ, ᱵᱟᱭᱤᱠ ᱛᱮ᱾ ᱟᱨ ᱞᱩᱜᱩᱵᱩᱨᱩ ᱠᱚᱫᱚ ᱠᱟᱨ ᱛᱮᱞᱤᱧ ᱪᱟᱞᱟᱣ ᱞᱮᱱᱟ, ᱠᱟᱨ ᱛᱮ᱾ ᱚᱸᱰᱮ ᱦᱚᱸ ᱵᱤᱱ ᱤᱫᱤ ᱛᱟᱦᱮᱸᱫ ᱯᱚᱛᱚᱵ? ᱦᱳᱭ, ᱤᱫᱤᱭᱟᱞᱤᱧ᱾ ᱟᱨ ᱫᱩᱢᱠᱟᱹ ᱦᱚᱸ, ᱚᱸᱰᱮ ᱫᱚ 8 ᱫᱤᱱ ᱞᱤᱧ ᱛᱟᱦᱮᱸ ᱠᱟᱱᱟ ᱫᱩᱢᱠᱟᱹ ᱨᱮᱫᱚ᱾ ᱫᱩᱢᱠᱟᱹ ᱨᱮ 8 ᱫᱤᱱ ᱛᱟᱦᱮᱸ ᱠᱟᱛᱮ ᱱᱚᱣᱟ ᱠᱚ ᱟᱹᱠᱷᱨᱤᱧᱮᱫ ᱛᱟᱦᱮᱸᱫ ᱵᱤᱱ? ᱟᱹᱠᱷᱨᱤᱧ ᱛᱟᱦᱮᱸᱫ᱾ ᱮᱱᱠᱷᱟᱱ ᱫᱚ ᱞᱩᱜᱩᱵᱩᱨᱩ ᱫᱚ ᱠᱟᱨ ᱞᱤᱧ ᱤᱫᱤ ᱞᱮᱭᱟ, ᱚᱸᱰᱮ ᱫᱚ 3 ᱥᱮᱨᱢᱟ ᱞᱤᱧ ᱪᱟᱞᱟᱣ᱾ ᱢᱤᱫ ᱥᱮᱨᱢᱟ ᱫᱚ ᱵᱟᱝ, 3 ᱥᱮᱨᱢᱟ᱾ 3 ᱥᱮᱨᱢᱟ᱾ ᱟᱨ ᱫᱩᱢᱠᱟᱹ ᱫᱚ 1 ᱥᱮᱨᱢᱟ ᱜᱤᱧ ᱪᱟᱞᱟᱣ᱾ ᱟᱪᱪᱷᱟ᱾ ᱦᱮᱸ ᱥᱮ᱾ ᱟᱨ ᱡᱟᱦᱟᱸ ᱛᱤᱱᱟᱹᱜ ᱯᱟᱛᱟ ᱢᱮᱱᱟᱜᱼᱟ, ᱜᱚᱴᱟ ᱜᱮᱞᱤᱧ ᱪᱟᱞᱟᱣ ᱠᱟᱱᱟ᱾ ᱟᱨ ᱡᱟᱦᱟᱸ ᱛᱤᱱᱟᱹᱜ ᱱᱚᱣᱟ ᱥᱩᱨ ᱨᱮ ᱦᱟᱴ ᱢᱮᱱᱟᱜᱼᱟ, ᱜᱷᱟᱴᱥᱤᱞᱟᱹ ᱱᱚᱣᱟ ᱥᱩᱨ ᱨᱮ, ᱡᱚᱛᱚ ᱦᱟᱴ ᱜᱮ ᱟᱨ ᱡᱚᱛᱚ ᱯᱟᱛᱟ ᱜᱮ 7 ᱫᱤᱱ ᱨᱮ ᱥᱟᱛᱴᱟ ᱦᱟᱴ ᱞᱤᱧ ᱮᱴᱮᱱ ᱛᱟᱦᱮᱸ ᱠᱟᱱᱟ᱾ ᱟᱪᱪᱷᱟ᱾ ᱦᱟᱴ, ᱦᱮᱸ, ᱟᱨ ᱯᱟᱛᱟ ᱡᱟᱦᱟᱸ ᱛᱤᱱᱟᱹᱜ ᱢᱮᱱᱟᱜᱼᱟ, ᱚᱱᱟ ᱡᱚᱛᱚ ᱜᱮᱞᱤᱧ ᱪᱟᱞᱟᱜᱼᱟ᱾ ᱱᱚᱝᱠᱟ ᱠᱟᱛᱮ ᱜᱮ ᱟᱹᱞᱤᱧ ᱫᱚ ᱱᱤᱛᱚᱜ ᱡᱟᱦᱟᱸ ᱛᱤᱱᱟᱹᱜ ᱠᱟᱹᱢᱤ ᱤᱭᱟᱹ ᱠᱟᱫᱟ, ᱟᱬᱜᱚ ᱠᱟᱱᱟᱞᱤᱧ, ᱚᱱᱟ ᱠᱚᱫᱚ ᱟᱹᱞᱤᱧ ᱠᱟᱹᱢᱤ ᱯᱩᱨᱟᱹᱣ ᱠᱟᱜ ᱞᱟᱹᱜᱤᱫ ᱜᱮ᱾ ᱮᱱᱠᱷᱟᱱ ᱫᱚ ᱟᱹᱞᱤᱧᱟᱜ ᱫᱚ ᱚᱲᱟᱜ ᱫᱚ, ᱡᱟᱱᱟᱢ ᱚᱲᱟᱜ ᱫᱚ ᱦᱩᱭᱱᱟ ᱥᱚᱨᱵᱤᱞᱟᱹ ᱠᱟᱱᱟ, ᱫᱷᱚᱞᱵᱷᱩᱢᱜᱚᱲ ᱵᱞᱚᱠ᱾ ᱫᱷᱚᱞᱵᱷᱩᱢᱜᱚᱲ ᱥᱚᱨᱵᱤᱞᱟᱹ᱾ ᱦᱳᱭ, ᱚᱸᱰᱮ ᱠᱷᱚᱱ ᱟᱹᱞᱤᱧ ᱵᱚᱭᱦᱟ ᱞᱤᱧ ᱵᱷᱤᱱᱟᱹᱭᱮᱱ ᱠᱷᱟᱱ ᱫᱚ ᱤᱧ ᱫᱚ ᱮᱴᱟᱜ ᱨᱤᱧ ᱩᱪᱟᱹᱲ ᱮᱱᱟ, ᱰᱮᱨᱟᱢ ᱨᱤᱧ ᱪᱟᱞᱟᱣ ᱮᱱᱟ᱾ ᱚᱸᱰᱮ ᱦᱚᱸᱧ ᱵᱤᱞᱰᱤᱝ ᱠᱟᱜᱼᱟ᱾ ᱟᱪᱪᱷᱟ, ᱚᱸᱰᱮ ᱠᱷᱚᱱ ᱛᱚ ᱟᱫᱚ ᱡᱚᱠᱷᱚᱱ ᱱᱚᱛᱮ ᱨᱮ ᱵᱟᱹᱵᱩ ᱠᱚ ᱪᱟᱹᱠᱨᱤ ᱠᱚᱠᱚ ᱧᱟᱢ ᱠᱮᱫ ᱠᱷᱟᱱ ᱫᱚ ᱟᱫᱚ ᱜᱷᱟᱴᱥᱤᱞᱟᱹ ᱨᱮ ᱦᱮᱡ ᱮᱱᱟ᱾ ᱱᱚᱣᱟ ᱯᱚᱨᱮ ᱫᱚ ᱦᱟᱱᱮ ᱪᱩᱲᱤᱱᱫᱟ ᱨᱤᱧ ᱛᱟᱦᱮᱸ ᱠᱟᱱᱟ 14 ᱵᱚᱪᱷᱚᱨ, ᱚᱱᱟ ᱜᱷᱟᱴᱥᱤᱞᱟᱹ ᱵᱞᱚᱠ ᱜᱮ᱾ ᱚᱱᱟ ᱢᱟᱲᱟᱝ ᱛᱮᱫᱚ ᱟᱨᱚ ᱡᱚᱠᱷᱚᱱ ᱴᱨᱮᱱᱤᱝ ᱠᱟᱛᱮ ᱫᱚ ᱤᱭᱟᱹ ᱠᱚ ᱵᱷᱮᱡᱟ ᱞᱤᱫᱤᱧᱟ ᱯᱚᱴᱚᱢᱫᱟ, ᱵᱚᱱᱠᱩᱪᱤᱭᱟ ᱢᱤᱰᱤᱞ ᱥᱠᱩᱞ ᱨᱮ᱾ ᱚᱸᱰᱮᱧ ᱛᱟᱦᱮᱸ ᱠᱟᱱᱟ 3 ᱵᱚᱪᱷᱚᱨ᱾ ᱚᱸᱰᱮ ᱠᱷᱚᱱᱤᱧ ᱦᱮᱡ ᱮᱱᱟ ᱪᱩᱲᱤᱱᱫᱟ, ᱜᱷᱟᱴᱥᱤᱞᱟᱹ ᱵᱞᱚᱠ ᱨᱮ᱾ ᱚᱸᱰᱮ ᱢᱟᱱᱮ 14 ᱵᱚᱪᱷᱚᱨᱤᱧ ᱛᱟᱦᱮᱸ ᱠᱟᱱᱟ᱾ ᱚᱸᱰᱮ ᱠᱷᱚᱱ ᱯᱚᱴᱠᱟ ᱠᱚ ᱵᱷᱮᱡᱟ ᱠᱤᱫᱤᱧᱟ, ᱚᱸᱰᱮ 3 ᱵᱚᱪᱷᱚᱨ᱾ ᱚᱸᱰᱮ ᱠᱷᱚᱱ ᱛᱮ ᱢᱟᱱᱮ ᱠᱚ ᱴᱨᱟᱱᱥᱯᱷᱟᱨ ᱠᱤᱫᱤᱧᱟ ᱚᱠᱟᱨᱮ ᱵᱟᱝᱟ, 2000 ᱠᱚ ᱴᱨᱟᱱᱥᱯᱷᱟᱨ ᱠᱮᱫ, ᱵᱟᱵᱩᱞᱟᱞ ᱢᱩᱠᱷᱭᱚᱢᱚᱱᱛᱨᱤ ᱛᱟᱦᱮᱸ ᱠᱟᱱᱟ, ᱵᱷᱟᱹᱫᱩᱣᱟᱹ ᱨᱤᱧ ᱦᱮᱡ ᱮᱱᱟ ᱦᱳᱢ ᱵᱞᱚᱠ ᱨᱮ᱾ ᱚᱸᱰᱮ 12 ᱵᱚᱪᱷᱚᱨᱤᱧ ᱪᱟᱹᱠᱨᱤ ᱠᱮᱜᱼᱟ᱾ ᱪᱟᱹᱠᱨᱤ ᱠᱟᱛᱮᱧ ᱨᱤᱴᱟᱭᱟᱨᱟ᱾ ᱟᱫᱚ ᱨᱤᱴᱟᱭᱟᱨ ᱮᱱ ᱠᱷᱟᱱ ᱚᱲᱟᱜ ᱤᱧ ᱦᱮᱡ ᱮᱱᱟ, ᱱᱚᱰᱮ ᱜᱷᱟᱴᱥᱤᱞᱟᱹ ᱨᱮ ᱚᱲᱟᱜ ᱞᱮ ᱵᱮᱱᱟᱣ ᱟᱠᱟᱫᱼᱟ᱾ ᱟᱫᱚ ᱱᱚᱰᱮ ᱪᱟᱹᱠᱨᱤ ᱠᱟᱛᱮ ᱱᱚᱰᱮᱧ ᱢᱮᱱᱮᱧ ᱪᱮᱫ ᱤᱧ ᱪᱤᱠᱟᱹᱭᱟ, ᱦᱮᱸ ᱥᱮ? ᱪᱮᱫ ᱤᱧ ᱪᱤᱠᱟᱹᱭᱟ? ᱮᱱᱠᱷᱟᱱ ᱫᱚᱧ ᱢᱮᱱᱟ, ᱢᱟ ᱠᱤᱛᱟᱹᱵ ᱤᱧ ᱦᱟᱛᱟᱣᱟ, ᱟᱹᱠᱷᱨᱤᱧᱟᱹᱧ᱾ ᱪᱮᱫ ᱠᱤᱛᱟᱹᱵ? ᱥᱟᱱᱛᱟᱲᱤ ᱠᱤᱛᱟᱹᱵ᱾ ᱟᱵᱚᱣᱟᱜ ᱫᱚ ᱥᱟᱱᱛᱟᱲᱤ ᱠᱟᱱᱟ, ᱤᱧ ᱱᱚᱣᱟ ᱜᱤᱧ ᱫᱩᱞᱟᱹᱲᱟ᱾ ᱢᱟᱱᱮ ᱱᱚᱣᱟ, ᱚᱱᱟ ᱪᱮᱫ, ᱩᱱᱟᱹᱜ ᱪᱮᱫ ᱨᱟᱹᱥᱠᱟᱹ ᱦᱮᱡ ᱟᱫ ᱢᱮᱭᱟ ᱱᱚᱣᱟ ᱥᱟᱱᱛᱟᱲᱤ ᱯᱚᱛᱚᱵ ᱟᱹᱠᱷᱨᱤᱧ ᱨᱮ? ᱱᱚᱣᱟ ᱨᱮ ᱠᱤ ᱛᱤᱱᱟᱹᱜ ᱞᱟᱵᱷ ᱢᱮᱱᱟᱜᱼᱟ? ᱞᱟᱵᱷ ᱠᱚᱫᱚ ᱵᱟᱹᱱᱩᱜᱼᱟ, ᱤᱧ ᱫᱚ ᱴᱟᱭᱤᱢ ᱯᱟᱥ᱾ ᱴᱟᱭᱤᱢ ᱯᱟᱥ ᱠᱟᱱᱟ᱾ ᱦᱳᱭ, ᱴᱟᱭᱤᱢ ᱯᱟᱥ᱾ ᱴᱟᱭᱤᱢ ᱯᱟᱥ ᱦᱚᱸ, ᱟᱨ ᱡᱟᱦᱟᱸᱭ ᱠᱚ ᱟᱵᱚᱨᱮᱱ ᱦᱳᱭ, ᱡᱟᱦᱟᱸᱭ ᱠᱚ ᱯᱟᱹᱴᱷᱩᱣᱟᱹ ᱢᱮᱱᱟᱜ ᱠᱚᱣᱟ, ᱜᱤᱫᱽᱨᱟᱹ ᱠᱚ ᱢᱮᱱᱟᱜ ᱠᱚᱣᱟ, ᱠᱚᱞᱮᱡᱽ ᱠᱚᱨᱮ, ᱤᱥᱠᱩᱞ ᱠᱚᱨᱮ ᱠᱚ ᱯᱟᱲᱦᱟᱜ ᱠᱟᱱᱟ᱾ ᱯᱟᱥᱱᱟᱣ ᱮᱫ ᱟᱹᱧ, ᱦᱮᱸ ᱥᱮ, ᱥᱟᱱᱛᱟᱲᱤ ᱯᱟᱥᱱᱟᱣᱮᱫᱼᱟ, ᱡᱟᱦᱟᱸ ᱢᱟᱱᱮ ᱯᱨᱚᱥᱟᱨ ᱟᱨ ᱤᱭᱟᱹ ᱦᱚᱸ᱾ ᱯᱨᱚᱪᱟᱨ ᱟᱨ ᱯᱨᱚᱥᱟᱨ ᱟᱨ ᱯᱨᱚᱥᱟᱨ᱾ ᱵᱟᱱᱟᱨ ᱜᱮ ᱠᱟᱹᱢᱤ, ᱡᱟᱦᱟᱸᱭ ᱠᱚ ᱵᱩᱡᱷᱟᱹᱣᱮᱫᱼᱟ ᱠᱚ, ᱵᱩᱡᱷᱟᱹᱣᱮᱫᱼᱟ ᱠᱚ, ᱵᱟᱠᱷᱟᱱ ᱫᱚ ᱵᱟᱝᱟ᱾ ᱦᱮᱸ ᱥᱮ, ᱚᱱᱟᱛᱤᱧ ᱪᱷᱩᱴᱟᱹᱣ ᱟᱠᱟᱱ ᱜᱮᱭᱟ ᱱᱤᱛᱚᱜ᱾ ᱮᱱᱠᱷᱟᱱ ᱫᱚ ᱱᱩᱱ ᱫᱤᱱ ᱠᱷᱚᱱᱟᱜ ᱱᱚᱰᱮ ᱠᱷᱚᱱ ᱠᱤᱛᱟᱹᱵ ᱦᱟᱛᱟᱣ ᱠᱟᱛᱮ ᱟᱹᱰᱤᱜᱟᱱ ᱠᱚᱲᱟ ᱠᱩᱲᱤ ᱠᱚ ᱪᱟᱹᱠᱨᱤ ᱠᱚ ᱧᱟᱢ ᱟᱠᱟᱫᱼᱟ᱾ ᱢᱟᱱᱮ ᱥᱟᱱᱛᱟᱲᱤ ᱛᱮ ᱡᱟᱦᱟᱸᱭ ᱠᱚᱠᱚ ᱚᱞᱚᱜ ᱠᱟᱱᱟ, ᱥᱟᱱᱛᱟᱲᱤ ᱛᱮ ᱜᱷᱟᱴᱥᱤᱞᱟᱹ ᱠᱚᱞᱮᱡᱽ ᱠᱚᱨᱮ, ᱦᱳᱭ᱾ ᱵᱤᱮ ᱮᱫᱼᱟ ᱠᱚ, ᱮᱢᱮ ᱮᱫᱼᱟ ᱠᱚ, ᱯᱟᱥ ᱟᱣᱩᱴᱚᱜ ᱠᱟᱱᱟ ᱠᱚ᱾ ᱟᱫᱚ ᱱᱚᱣᱟ ᱥᱩᱨ ᱠᱚᱨᱮ ᱫᱚ ᱥᱟᱱᱛᱟᱲᱤ ᱫᱚ ᱵᱟᱹᱱᱩᱜ, ᱵᱟᱝ ᱛᱟᱦᱮᱸ ᱠᱟᱱᱟ᱾ ᱚᱱᱟ ᱯᱚᱛᱚᱵ ᱵᱟᱝ ᱧᱟᱢᱚᱜ ᱠᱟᱱ ᱛᱟᱦᱮᱸᱫ᱾ ᱵᱟᱝ, ᱩᱱ ᱥᱚᱢᱚᱭ ᱫᱚ ᱱᱚᱣᱟ ᱥᱟᱱᱛᱟᱲᱤ ᱠᱤᱛᱟᱹᱵ ᱜᱮ ᱵᱟᱭ ᱛᱟᱦᱮᱸ ᱠᱟᱱᱟ᱾ ᱟᱪᱪᱷᱟ᱾ ᱵᱩᱠ ᱞᱮᱱᱰ ᱠᱚ ᱵᱟᱠᱚ ᱫᱚᱦᱚᱭ ᱛᱟᱦᱮᱸᱫ᱾ ᱵᱟᱠᱚ ᱫᱚᱦᱚᱭ ᱛᱟᱦᱮᱸᱫ᱾ ᱵᱟᱠᱚ ᱫᱚᱦᱚᱭ ᱛᱟᱦᱮᱸᱫ᱾ ᱵᱟᱝ ᱧᱟᱢᱚᱜ ᱠᱟᱱ ᱛᱟᱦᱮᱸᱫ᱾ ᱮᱱᱠᱷᱟᱱ ᱩᱱ ᱥᱚᱢᱚᱭ ᱫᱚ ᱢᱤᱢᱤᱫ ᱫᱤᱱ ᱨᱮ ᱢᱟᱱᱮ 5000, 10,000 ᱫᱷᱟᱹᱨᱤᱡ ᱠᱚ ᱟᱹᱠᱷᱨᱤᱧᱟ ᱢᱤᱫ ᱫᱤᱱ ᱨᱮ᱾ ᱮᱱᱠᱷᱟᱱ ᱩᱱ ᱫᱤᱱ ᱟᱨ ᱱᱤᱛᱚᱜ ᱚᱠᱟ ᱞᱮᱠᱟ ᱯᱚᱛᱚᱵ ᱟᱹᱠᱷᱨᱤᱧ ᱱᱤᱛᱚᱜ ᱫᱚ ᱜᱚᱴᱟ ᱜᱮᱠᱚ ᱫᱚᱦᱚ ᱠᱮᱭᱟ, ᱜᱚᱴᱟ ᱜᱮᱠᱚ ᱫᱚᱦᱚ ᱜᱚᱴᱟ ᱜᱮᱠᱚ ᱫᱚᱦᱚ ᱠᱮᱭᱟ᱾ ᱮᱱᱠᱷᱟᱱ ᱱᱤᱛᱚᱜ ᱫᱚ ᱵᱟᱝᱟ, ᱴᱟᱭᱤᱢ ᱯᱟᱥ ᱞᱮᱠᱟ ᱜᱮ ᱤᱭᱟᱹᱭ ᱫᱟᱹᱧ, ᱟᱹᱠᱷᱨᱤᱧ ᱫᱟᱹᱧ᱾ ᱢᱟᱱᱮ ᱟᱹᱠᱷᱨᱤᱧ ᱫᱚ ᱟᱹᱠᱷᱨᱤᱧᱚᱜ ᱠᱟᱱ ᱜᱮᱭᱟ? ᱟᱹᱠᱷᱨᱤᱧᱚᱜ ᱠᱟᱱ ᱜᱮᱭᱟ᱾ ᱟᱹᱠᱷᱨᱤᱧᱚᱜ ᱠᱟᱱ ᱜᱮᱭᱟ᱾ ᱢᱟᱱᱮ 500 ᱫᱚ, 500 ᱜᱟᱱ ᱫᱚ ᱦᱩᱭᱩᱜ ᱜᱮᱭᱟ, 500, 600 ᱫᱚ ᱦᱩᱭᱩᱜ ᱜᱮᱭᱟ᱾ ᱰᱮᱞᱤ ᱜᱮ ᱚᱱᱟ ᱫᱚ? 1000, 2000 ᱫᱚ ᱦᱩᱭᱩᱜ ᱜᱮᱭᱟ᱾ ᱢᱟᱱᱮ ᱰᱮᱞᱤ ᱜᱮᱵᱤᱱ ᱟᱹᱠᱷᱨᱤᱧᱟ, ᱟᱹᱠᱷᱨᱤᱧᱚᱜ ᱠᱟᱱ ᱜᱮᱭᱟ? ᱪᱷᱩᱴᱤ ᱫᱚ ᱵᱟᱝ᱾ ᱟᱪᱪᱷᱟ᱾ ᱪᱷᱩᱴᱤ ᱫᱚ ᱤᱧ ᱡᱟᱦᱟᱸ ᱠᱚ ᱵᱮᱝᱠ ᱠᱚᱧ ᱪᱟᱞᱟᱜ ᱠᱷᱟᱱ ᱫᱚ ᱩᱱ ᱥᱚᱢᱚᱭ ᱤᱧ ᱪᱷᱩᱴᱤᱭᱟ᱾ ᱦᱮᱸ ᱥᱮ? ᱟᱪᱪᱷᱟ, ᱱᱚᱰᱮ ᱯᱚᱛᱚᱵ ᱵᱤᱱ ᱟᱹᱠᱷᱨᱤᱧᱮᱫ ᱫᱚ, ᱱᱚᱰᱮ ᱫᱚ ᱚᱞ ᱪᱤᱠᱤ ᱯᱚᱛᱚᱵ ᱦᱚᱸ ᱧᱮᱞᱚᱜ ᱠᱟᱱᱟ, ᱛᱟᱨᱯᱚᱨᱮ ᱦᱟᱱᱟ ᱤᱭᱟᱹ ᱫᱮᱵᱽᱱᱟᱜᱽᱨᱤ ᱞᱤᱯᱤ ᱛᱮᱭᱟᱜ ᱦᱚᱸ ᱧᱮᱞᱚᱜ ᱠᱟᱱ ᱜᱮᱭᱟ᱾ ᱢᱟᱱᱮ, ᱚᱱᱟ ᱫᱚ ᱡᱟᱦᱟᱸ ᱠᱚ ᱚᱞ ᱪᱤᱠᱤ ᱵᱟᱠᱚ ᱵᱟᱲᱟᱭᱟ ᱥᱮ, ᱟᱪᱪᱷᱟ᱾ ᱩᱱᱠᱩ ᱚᱱᱟ ᱠᱚᱠᱚ ᱦᱟᱛᱟᱣᱟ ᱠᱚ, ᱟᱨ ᱩᱱᱠᱩ ᱚᱱᱠᱟ ᱚᱱᱟ ᱠᱚ ᱮᱢ ᱠᱟᱣᱫᱮᱭᱟ, ᱥᱟᱯᱞᱟᱭ ᱠᱟᱜ ᱠᱚ᱾ ᱟᱪᱪᱷᱟ᱾ ᱦᱮᱸ ᱥᱮ, ᱩᱱᱤ ᱚᱞᱚᱜ ᱜᱮ ᱵᱟᱭ ᱵᱟᱰᱟᱭᱟ, ᱡᱟᱦᱟᱸᱭ ᱠᱤᱛᱟᱹᱵᱮ ᱪᱷᱟᱯᱟᱭᱮᱜᱼᱟ ᱩᱱᱤ ᱚᱞ ᱪᱤᱠᱤ ᱵᱟᱲᱟᱭᱟ᱾ ᱦᱤᱱᱫᱤ ᱛᱮ ᱚᱞ ᱟᱠᱟᱜᱼᱟᱭ, ᱦᱳᱭ, ᱦᱳᱭ᱾ ᱮᱱᱠᱷᱟᱱ ᱚᱞ ᱪᱤᱠᱤ ᱵᱟᱭ ᱵᱟᱲᱟᱭᱟ, ᱮᱱᱠᱷᱟᱱ ᱚᱸᱰᱮ ᱠᱷᱚᱱ ᱦᱮᱞᱯ, ᱢᱟᱱᱮ ᱜᱚᱲᱚ ᱧᱟᱢᱚᱜ ᱠᱟᱱᱟ, ᱧᱟᱢᱚᱜ ᱠᱟᱱᱟ᱾ ᱧᱟᱢ ᱠᱟᱛᱮ ᱮᱱᱠᱷᱟᱱ ᱡᱟᱦᱟᱸᱭ ᱠᱚ ᱠᱤᱛᱟᱹᱵ ᱠᱚ ᱵᱟᱠᱚ ᱵᱟᱲᱟᱭᱟ ᱠᱚ ᱚᱞ ᱪᱤᱠᱤ, ᱦᱮᱸ ᱥᱮ, ᱩᱱᱠᱩ ᱚᱱᱟ ᱠᱤᱛᱟᱹᱵ ᱠᱚᱠᱚ ᱦᱟᱛᱟᱣᱟ ᱠᱚ᱾ ᱟᱫᱚ ᱚᱞ ᱪᱤᱠᱤ ᱢᱟᱱᱮ ᱪᱮᱫᱚᱜᱟᱜ ᱨᱮᱦᱚᱸ ᱤᱧ ᱴᱷᱮᱱ ᱢᱮᱱᱟᱜᱼᱟ, ᱚᱱᱟ ᱫᱚ ᱟᱹᱞᱤᱧ ᱜᱮᱞᱤᱧ ᱚᱞ ᱟᱠᱟᱫ ᱱᱚᱣᱟ ᱠᱤᱛᱟᱹᱵ, ᱱᱚᱣᱟ ᱪᱤᱠᱤ ᱪᱮᱢᱮᱫ᱾ ᱟᱪᱪᱷᱟ, ᱪᱤᱠᱤ ᱪᱮᱢᱮᱫ, ᱚᱱᱟ ᱫᱚ ᱟᱹᱵᱤᱱᱟᱜ ᱚᱞ ᱠᱟᱱᱟ? ᱦᱳᱭ, ᱟᱹᱞᱤᱧᱟᱜ ᱚᱞ᱾ ᱮᱱᱠᱷᱟᱱ ᱱᱚᱜᱼᱚ ᱱᱚᱣᱟ, ᱮᱱᱠᱷᱟᱱ ᱟᱹᱵᱤᱱᱟᱜ ᱧᱩᱛᱩᱢ ᱫᱚ ᱢᱟᱪᱮᱛ ᱱᱟᱛᱷᱩᱨᱟᱢ ᱢᱟᱱᱰᱤ? ᱦᱳᱭ, ᱱᱟᱛᱷᱩᱨᱟᱢ ᱢᱟᱱᱰᱤ᱾ ᱟᱪᱪᱷᱟ, ᱱᱟᱛᱷᱩᱨᱟᱢ ᱢᱟᱱᱰᱤ ᱛᱟᱹᱵᱤᱱ᱾ ᱦᱳᱭ᱾ ᱮᱱᱠᱷᱟᱱ ᱱᱚᱜᱼᱚᱭ ᱱᱚᱣᱟ ᱜᱚᱢᱠᱮ, ᱱᱚᱣᱟ ᱫᱚ ᱟᱡᱟᱜ ᱚᱞᱟᱜ ᱠᱟᱱᱟ᱾ ᱮᱱᱠᱷᱟᱱ ᱚᱞ ᱦᱚᱸᱠᱤᱱ ᱚᱞ ᱜᱮᱭᱟ ᱟᱨ ᱱᱚᱣᱟ ᱯᱚᱛᱚᱵ ᱦᱚᱸᱠᱤᱱ ᱟᱹᱠᱷᱨᱤᱧ ᱜᱮᱭᱟ᱾ ᱱᱚᱰᱮ ᱟᱹᱞᱤᱧᱟᱜ ᱢᱮᱱᱟᱜᱼᱟ, ᱛᱤᱱᱟᱹᱜ ᱠᱤᱛᱟᱹᱵ ᱞᱤᱧ ᱚᱞ ᱠᱟᱛᱮ ᱞᱤᱧ ᱟᱹᱠᱷᱨᱤᱧ ᱠᱟᱜᱼᱟ, ᱛᱤᱥ ᱠᱷᱚᱱᱟᱜ ᱞᱤᱧ ᱟᱹᱠᱷᱨᱤᱧ ᱠᱟᱜᱼᱟ, ᱱᱚᱰᱮ ᱯᱩᱨᱟᱹ ᱰᱤᱴᱮᱞ ᱢᱮᱱᱟᱜᱼᱟ᱾ ᱟᱪᱪᱷᱟ, ᱱᱚᱰᱮ 22 ᱜᱚᱴᱟᱝ, ᱱᱚᱰᱮ 22 ᱜᱚᱴᱟᱝ, ᱦᱚᱸ᱾ 22 ᱜᱚᱴᱟᱝ ᱯᱚᱛᱚᱵ ᱟᱹᱵᱤᱱ ᱵᱤᱱ ᱚᱞ ᱟᱠᱟᱫᱟ᱾ ᱚᱞ ᱟᱠᱟᱫ ᱞᱤᱧ᱾ ᱟᱨ ᱚᱞ ᱠᱟᱛᱮ ᱞᱤᱧ ᱟᱹᱠᱷᱨᱤᱧ ᱪᱟᱵᱟ ᱟᱠᱟᱫ ᱞᱮᱠᱟᱜᱮ᱾ ᱟᱪᱪᱷᱟ᱾ ᱵᱟᱹᱱᱩᱜ ᱟᱱᱟ᱾ ᱡᱤᱭᱟᱹᱲ ᱡᱷᱟᱨᱱᱟ 1970 ᱨᱮ᱾ ᱦᱳᱭ᱾ ᱱᱚᱰᱮ ᱢᱮᱱᱟᱜᱼᱟ᱾ ᱪᱤᱠᱤ ᱪᱮᱢᱮᱫ 1972 ᱨᱮ, ᱮᱵᱷᱮᱱ ᱥᱟᱠᱣᱟ 1976 ᱨᱮ᱾ ᱚᱱᱠᱟ ᱜᱮ ᱱᱩᱠᱤᱱ ᱜᱚᱢᱠᱮ ᱛᱤᱠᱤᱱ ᱫᱚᱠᱤᱱ ᱚᱞ ᱟᱹᱜᱩᱭᱮᱫᱼᱟ᱾ ᱚᱞ ᱟᱹᱜᱩ ᱠᱟᱜ᱾ ᱟᱹᱰᱤ ᱟᱹᱰᱤ ᱥᱟᱨᱦᱟᱣ ᱜᱚᱢᱠᱮ, ᱱᱚᱜᱼᱚᱭ ᱡᱮᱵᱤᱱ ᱚᱞᱮᱜᱼᱟ᱾ ᱟᱨ ᱱᱚᱣᱟ ᱢᱩᱪᱟᱹᱫ 22, ᱡᱟᱦᱟᱸ ᱵᱤᱱ ᱚᱞ ᱠᱟᱜ, 22 ᱥᱟᱞᱮ ᱨᱮ ᱥᱟᱹᱨᱤ ᱥᱟᱨᱱᱟ ᱟᱹᱫᱤᱵᱟᱹᱥᱤ ᱫᱷᱚᱨᱚᱢ ᱯᱩᱛᱷᱤ᱾ ᱫᱷᱚᱨᱚᱢ ᱯᱩᱛᱷᱤ᱾ ᱫᱷᱚᱨᱚᱢ ᱯᱩᱛᱷᱤ᱾ 2021 ᱥᱟᱞᱮ ᱨᱮ ᱱᱚᱣᱟ ᱫᱚᱠᱤᱱ ᱚᱞ ᱟᱠᱟᱫᱼᱟ᱾ ᱚᱞ ᱠᱟᱛᱮ ᱵᱤᱱ ᱪᱷᱟᱯᱟ ᱟᱠᱟᱫᱼᱟ᱾ ᱚᱞ ᱠᱟᱛᱮ ᱵᱤᱱ ᱪᱷᱟᱯᱟ ᱦᱳᱭ, ᱟᱠᱟᱫᱼᱟ᱾ ᱪᱷᱟᱯᱟ ᱟᱠᱟᱫᱼᱟ᱾ ᱮᱱᱠᱷᱟᱱ ᱱᱚᱜᱼᱚᱭ ᱠᱚ ᱱᱩᱱᱟᱹᱜ ᱡᱮ ᱱᱚᱜᱼᱚᱭ ᱵᱚᱱ ᱧᱮᱞᱮᱜᱼᱟ, ᱱᱚᱣᱟ ᱠᱚᱵᱚᱱ ᱧᱮᱞᱮᱜᱼᱟ, ᱮᱱᱠᱷᱟᱱ ᱱᱚᱣᱟ ᱠᱚ ᱱᱩᱠᱤᱱ ᱜᱚᱢᱠᱮ ᱛᱤᱠᱤᱱ ᱟᱹᱰᱤ ᱜᱟᱱ ᱯᱚᱛᱚᱵ ᱠᱤᱱ ᱚᱞ ᱟᱠᱟᱫᱼᱟ᱾ ᱱᱚᱣᱟ ᱫᱚ ᱟᱹᱰᱤ ᱥᱟᱨᱦᱟᱣᱱᱟᱜ ᱠᱟᱱᱟ᱾ ᱡᱚᱛᱚ ᱚᱞ ᱪᱤᱠᱤ ᱛᱮᱜᱮ ᱵᱤᱱ ᱚᱞ ᱟᱠᱟᱫᱼᱟ ᱛᱚ? ᱦᱚᱸ, ᱚᱞ ᱪᱤᱠᱤ ᱛᱮᱜᱮ᱾ ᱚᱞ ᱪᱤᱠᱤ ᱛᱮᱜᱮ ᱠᱤᱱ ᱪᱷᱟᱯᱟ ᱟᱠᱟᱫᱼᱟ᱾ ᱟᱹᱞᱤᱧ ᱫᱚ ᱫᱮᱵᱽᱱᱟᱜᱚᱨᱤ ᱛᱮᱫᱚ ᱵᱟᱹᱞᱤᱧ ᱚᱞ ᱟᱠᱟᱫᱼᱟ᱾ ᱮᱱᱠᱷᱟᱱ ᱚᱞ ᱪᱤᱠᱤ ᱪᱮᱛᱟᱱ ᱨᱮ ᱱᱩᱠᱤᱱᱟᱜ ᱫᱟᱭᱟ ᱟᱨ ᱫᱩᱞᱟᱹᱲ, ᱟᱵᱚᱣᱟᱜ ᱯᱟᱹᱨᱥᱤ ᱵᱟᱧᱪᱟᱣ ᱞᱟᱹᱜᱤᱫ, ᱟᱵᱚᱣᱟᱜ ᱪᱤᱠᱤ ᱵᱟᱧᱪᱟᱣ ᱞᱟᱹᱜᱤᱫ ᱱᱩᱠᱤᱱ ᱠᱤᱱ ᱠᱩᱨᱩᱢᱩᱴᱩ ᱟᱠᱟᱫᱼᱟ᱾ ᱮᱱᱠᱷᱟᱱ ᱱᱩᱠᱤᱱ ᱫᱚ ᱟᱹᱰᱤ ᱟᱹᱰᱤ ᱥᱟᱨᱦᱟᱣ ᱱᱚᱣᱟ ᱱᱤᱭᱩᱡᱽ ᱯᱟᱦᱴᱟ ᱠᱷᱚᱱ, ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱ, ᱱᱚᱣᱟ ᱰᱤᱰᱤ ᱱᱤᱭᱩᱡᱽ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱟᱹᱞᱤᱧ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱ ᱠᱟᱱᱟ᱾ ᱮᱱᱠᱷᱟᱱ ᱜᱚᱢᱠᱮ, ᱱᱚᱝᱠᱟ ᱜᱮ ᱟᱹᱵᱤᱱᱟᱜ ᱦᱟᱨᱠᱮᱛ ᱞᱮᱱᱟᱝ ᱡᱟᱦᱟᱱᱟᱜ, ᱟᱹᱵᱤᱱ ᱫᱚ ᱥᱟᱶᱛᱟ ᱞᱟᱹᱜᱤᱫ ᱵᱤᱱ ᱠᱟᱹᱢᱤ ᱠᱟᱱᱟ, ᱦᱟᱨᱠᱮᱛ ᱵᱟᱝ ᱦᱟᱨᱠᱮᱛ ᱞᱮᱱᱠᱷᱟᱱ ᱫᱚ, ᱠᱚᱥᱴᱚ ᱵᱟᱝ ᱠᱚᱥᱴᱚ ᱞᱮᱠᱷᱟᱱ ᱫᱚ ᱥᱟᱶᱛᱟ ᱫᱚ ᱵᱟᱭ ᱛᱤᱸᱜᱩ ᱠᱮᱴᱮᱡᱚᱜᱼᱟ᱾ ᱵᱟᱭ ᱠᱮᱴᱮᱡᱚᱜᱼᱟ᱾ ᱮᱱᱠᱷᱟᱱ ᱟᱵᱚᱨᱮᱱ ᱡᱟᱦᱟᱸ ᱯᱚᱯᱚᱝᱲᱟ ᱢᱮᱱᱟᱜ ᱠᱚᱣᱟ, ᱩᱱᱠᱩ ᱟᱹᱵᱤᱱ ᱵᱤᱱ ᱚᱱᱟᱨᱮ ᱩᱫᱽᱜᱟᱹᱣᱮᱫ ᱠᱚᱣᱟ ᱵᱤᱱ᱾ ᱦᱳᱭ, ᱪᱮᱞᱟ ᱞᱤᱧ ᱵᱮᱱᱟᱣ ᱟᱠᱟᱫ ᱠᱚᱣᱟ ᱟᱹᱰᱤ ᱜᱟᱱ᱾ ᱟᱹᱰᱤ ᱜᱟᱱ ᱪᱮᱞᱟ ᱵᱤᱱ, ᱟᱹᱰᱤ ᱜᱟᱱ᱾ ᱟᱹᱰᱤ ᱜᱟᱱ ᱪᱮᱞᱟ ᱵᱤᱱ ᱵᱮᱱᱟᱣ ᱟᱠᱟᱫ ᱠᱚᱣᱟ᱾ ᱵᱚᱫᱮᱱ ᱢᱤᱫᱴᱟᱝ ᱟᱹᱞᱤᱧ ᱪᱮᱞᱟ ᱜᱮ᱾ ᱟᱪᱪᱷᱟ, ᱵᱚᱫᱮᱱ ᱢᱟᱥᱴᱟᱨ ᱦᱚᱸ ᱟᱹᱵᱤᱱᱤᱡ ᱪᱮᱞᱟ ᱜᱮ? ᱱᱚᱨᱥᱤᱝᱦᱚ ᱦᱟᱴ ᱨᱮᱠᱚ ᱚᱰᱚᱠ ᱟᱠᱚ ᱩᱱᱠᱩ ᱥᱚᱱᱟᱛᱚᱱ᱾ ᱟᱪᱪᱷᱟ᱾ ᱦᱮᱸ, ᱥᱚᱱᱟᱛᱚᱱ ᱢᱟᱨᱰᱤ, ᱩᱱᱤ ᱦᱚᱸ ᱟᱹᱞᱤᱧ ᱪᱮᱞᱟ ᱜᱮ᱾ ᱩᱱᱤ ᱥᱚᱨ ᱵᱤᱞᱟᱹ ᱴᱤᱪᱟᱨ ᱜᱮ᱾ ᱟᱪᱪᱷᱟ᱾ ᱟᱨᱚ ᱟᱹᱰᱤ ᱜᱟᱱ ᱠᱚ ᱵᱟᱹᱜᱤ ᱠᱮᱜᱼᱟ ᱠᱚ᱾ ᱟᱪᱪᱷᱟ, ᱱᱚᱝᱠᱟ ᱜᱮ ᱪᱮᱞᱟ ᱦᱚᱸᱵᱤᱱ ᱵᱮᱱᱟᱣ ᱤᱫᱤᱭᱟᱠᱟᱫ ᱠᱚᱣᱟ? ᱦᱚᱸ, ᱵᱮᱱᱟᱣ ᱟᱠᱟᱫ ᱠᱚᱣᱟ᱾ ᱟᱫᱚ ᱪᱮᱞᱟ ᱞᱤᱧ ᱵᱮᱱᱟᱣ ᱠᱮᱫ᱾ ᱟᱨ ᱪᱮᱫ ᱞᱤᱧ ᱢᱮᱛᱟ ᱵᱤᱱᱟ, ᱱᱚᱝᱠᱟ ᱜᱮ ᱟᱹᱠᱷᱨᱤᱧ ᱵᱤᱱ, ᱚᱱᱟ ᱦᱚᱸ ᱵᱟᱹᱞᱤᱧ ᱢᱮᱱ ᱫᱟᱲᱮᱭᱟᱜ ᱠᱟᱱᱟ, ᱱᱤᱛᱚᱜ ᱩᱢᱮᱨ ᱛᱟᱹᱵᱤᱱ ᱦᱩᱭ ᱟᱠᱟᱱᱟ᱾ ᱴᱷᱤᱠ ᱜᱮᱭᱟ, ᱨᱚᱜᱷᱩᱱᱟᱛᱷ ᱯᱚᱱᱰᱤᱛᱟᱜ ᱚᱲᱟᱜ ᱦᱚᱸᱞᱤᱧ ᱧᱮᱞ ᱟᱠᱟᱫᱼᱟ᱾ ᱟᱪᱪᱷᱟ᱾ ᱩᱱᱤ ᱫᱚᱦᱚ ᱠᱟᱫ ᱜᱮᱭᱟᱞᱤᱧ ᱩᱱᱤ ᱛᱟᱨᱟ, ᱦᱮᱸ ᱥᱮ᱾ ᱟᱨ ᱩᱱᱤ ᱞᱟᱹᱭ ᱠᱟᱜᱼᱟᱭ, ᱢᱮᱱᱟ ᱦᱤᱱᱫᱤ ᱵᱟᱝᱞᱟ ᱜᱮ ᱪᱟᱞᱟᱜ ᱠᱟᱱᱟ ᱜᱚᱴᱟ ᱜᱮ, ᱦᱮᱸ ᱥᱮ᱾ ᱮᱱᱠᱷᱟᱱ ᱢᱮᱱᱟ ᱤᱧᱤᱧ ᱟᱵᱤᱥᱠᱟᱨᱟ᱾ ᱩᱱᱤ ᱟᱵᱤᱥᱠᱟᱨ ᱠᱮᱜᱼᱟᱭ, ᱢᱟᱱᱮ ᱚᱞᱪᱤᱠᱤ ᱟᱵᱤᱥᱠᱟᱨ ᱠᱮᱜᱼᱟᱭ, ᱚᱱᱟ ᱚᱞᱪᱤᱠᱤ ᱛᱮᱜᱮ ᱯᱟᱲᱦᱟᱣ᱾ ᱚᱱᱟᱛᱮ ᱟᱹᱞᱤᱧ ᱩᱱᱤᱭᱟᱜ ᱠᱟᱛᱷᱟ ᱟᱸᱡᱚᱢ ᱠᱟᱛᱮ ᱜᱮ ᱟᱹᱞᱤᱧ ᱫᱚᱞᱤᱧ ᱫᱩᱞᱟᱹᱲᱮᱜᱼᱟ᱾ ᱟᱪᱪᱷᱟ, ᱱᱤᱛᱚᱜ ᱡᱟᱦᱟᱸ ᱵᱤᱱ ᱧᱮᱞᱮᱜᱼᱟ, ᱟᱹᱵᱤᱱᱟᱜ ᱩᱢᱮᱨ ᱫᱚ ᱱᱤᱛᱚᱜ ᱛᱤᱱᱟᱹᱜ ᱦᱩᱭᱩᱜ ᱠᱟᱱᱟ? ᱟᱹᱞᱤᱧᱟᱜ ᱚᱱᱠᱟ ᱫᱚ ᱥᱟᱨᱴᱤᱯᱷᱤᱠᱮᱴ ᱫᱚ ᱢᱟᱱᱮ 79᱾ 79 ᱦᱩᱭᱩᱜ ᱠᱟᱱᱟ᱾ ᱦᱮᱸ᱾ ᱮᱱᱠᱷᱟᱱ ᱩᱱ ᱚᱠᱛᱚ ᱟᱨ ᱱᱤᱛᱚᱜ ᱨᱮᱱᱟᱜ ᱛᱟᱞᱟ ᱨᱮᱱᱟᱜ ᱯᱷᱟᱨᱟᱠ ᱪᱮᱫ ᱵᱤᱱ ᱧᱮᱞᱮᱜᱼᱟ? ᱩᱱ ᱚᱠᱛᱚ ᱟᱨ ᱱᱤᱛᱚᱜ ᱨᱮᱱᱟᱜ, ᱱᱤᱛᱚᱜ ᱨᱮᱱ ᱯᱚᱯᱚᱝᱲᱟ ᱡᱟᱦᱟᱸ ᱢᱮᱱᱟᱜ ᱠᱚᱣᱟ, ᱱᱤᱛᱚᱜ ᱨᱮᱱ ᱜᱤᱫᱽᱨᱟᱹ ᱯᱤᱫᱽᱨᱟᱹ ᱢᱮᱱᱟᱜ ᱠᱚᱣᱟ, ᱟᱨ ᱩᱱ ᱡᱚᱠᱷᱚᱱ ᱨᱮᱱ ᱜᱤᱫᱽᱨᱟᱹ ᱯᱤᱫᱽᱨᱟᱹ ᱪᱮᱫ ᱞᱮᱠᱟ ᱵᱤᱱ ᱧᱮᱞ ᱞᱮᱫ ᱠᱚᱣᱟ? ᱱᱤᱛᱚᱜ ᱨᱮᱱ ᱜᱤᱫᱽᱨᱟᱹ, ᱟᱵᱚ ᱱᱚᱜᱼᱚᱭ ᱥᱤᱱᱤᱭᱟᱨ ᱢᱳᱥᱴ ᱠᱚ ᱢᱮᱱᱟᱜ ᱠᱚᱣᱟ ᱛᱟᱵᱚᱱ, ᱩᱱᱠᱩᱣᱟᱜ ᱠᱟᱛᱷᱟ ᱠᱚ ᱟᱸᱡᱚᱢᱮᱜᱼᱟ ᱥᱮ ᱵᱟᱠᱚ ᱟᱸᱡᱚᱢᱮᱜᱼᱟ ᱱᱤᱛᱚᱜ ᱨᱮᱱ ᱜᱤᱫᱽᱨᱟᱹ ᱠᱚᱲᱟ ᱠᱩᱲᱤ ᱠᱚ? ᱩᱱ ᱡᱚᱦᱚᱜ ᱟᱨ ᱱᱤᱛᱚᱜ ᱡᱟᱦᱟᱸ ᱢᱟᱱᱮ ᱰᱤᱯᱷᱟᱨᱮᱱᱥ ᱢᱮᱱᱟᱜᱼᱟ ᱥᱮ, ᱢᱟᱱᱟᱣ ᱵᱟᱛᱟᱣ ᱪᱮᱫ ᱞᱮᱠᱟ? ᱢᱟᱱᱟᱣ ᱵᱟᱛᱟᱣ᱾ ᱦᱳᱭ᱾ ᱯᱟᱹᱦᱤᱞ ᱫᱚ ᱢᱟᱱᱟᱣ ᱵᱟᱛᱟᱣ ᱠᱷᱩᱵ ᱛᱟᱦᱮᱸ ᱠᱟᱱᱟ᱾ ᱟᱪᱪᱷᱟ᱾ ᱦᱮᱸ ᱥᱮ, ᱢᱟᱱᱮ ᱡᱚᱠᱷᱚᱱ ᱜᱮᱢ ᱧᱟᱢᱮᱫ ᱠᱚᱣᱟ ᱜᱚᱢᱠᱮ ᱠᱚ, ᱩᱱᱠᱩ ᱠᱚᱢ ᱡᱚᱦᱟᱨ ᱠᱚᱣᱟ᱾ ᱱᱮᱛᱟᱨ ᱫᱚ ᱵᱟᱝ, ᱚᱱᱟ ᱠᱚᱫᱚ ᱵᱟᱝ ᱦᱩᱭᱩᱜ ᱠᱟᱱᱟ᱾ ᱟᱪᱪᱷᱟ᱾ ᱩᱱᱤ ᱪᱟᱞᱟᱜ ᱠᱟᱱᱟᱭ, ᱪᱟᱞᱟᱜ ᱠᱟᱱᱟᱭ, ᱤᱧ ᱪᱟᱞᱟᱜ ᱠᱟᱱᱟᱭ, ᱪᱟᱞᱟᱜ ᱠᱟᱱᱟᱭ, ᱤᱧ ᱜᱚᱢᱠᱮ ᱠᱟᱱᱟᱭ ᱩᱱᱤ ᱫᱚ᱾ ᱜᱚᱢᱠᱮ ᱛᱟᱢ, ᱢᱟᱪᱮᱫ ᱛᱟᱢ, ᱡᱟᱦᱟᱱᱤᱡ ᱜᱮ ᱥᱮᱬᱟ ᱦᱚᱲ ᱨᱮ, ᱩᱱᱤ ᱥᱟᱢᱟᱝ ᱨᱮᱦᱚᱸ, ᱦᱚᱸ᱾ ᱢᱟᱱᱮ ᱪᱮᱫ ᱦᱚᱸ ᱵᱟᱝ᱾ ᱪᱮᱫ ᱦᱚᱸ ᱵᱟᱝ᱾ ᱰᱚᱵᱚᱜ ᱡᱚᱦᱟᱨ ᱪᱮᱫ ᱦᱚᱸ ᱵᱟᱝ᱾ ᱰᱚᱵᱚᱜ ᱡᱚᱦᱟᱨ ᱪᱮᱫ ᱦᱚᱸ ᱵᱟᱝ᱾ ᱦᱚᱸ ᱵᱟᱝ᱾ ᱢᱟᱱᱮ ᱢᱟᱱᱟᱣ ᱵᱟᱛᱟᱣ ᱜᱮ ᱪᱟᱵᱟ ᱟᱠᱟᱱᱟ᱾ ᱪᱟᱵᱟ ᱟᱠᱟᱱᱟ, ᱪᱟᱵᱟ᱾ ᱪᱟᱵᱟ ᱞᱮᱠᱟ᱾ ᱪᱟᱵᱟ, ᱪᱟᱵᱟ᱾ ᱮᱱᱠᱷᱟᱱ ᱟᱹᱵᱤᱱ ᱱᱤᱛᱚᱜ ᱩᱱ ᱥᱮᱫᱟᱭ ᱨᱮᱱ ᱦᱚᱲ ᱠᱟᱱᱟ ᱵᱤᱱ, ᱱᱚᱜᱼᱚᱭ 80 ᱥᱟᱞ ᱦᱩᱭᱩᱜ ᱥᱟᱱᱟᱭ ᱠᱟᱱᱟ᱾ ᱦᱳᱭ, 80 ᱥᱟᱞ᱾ ᱦᱮᱸ, 80 ᱥᱟᱞ ᱦᱩᱭᱩᱜ ᱥᱟᱱᱟᱭ ᱠᱟᱱᱟ᱾ ᱟᱫᱚ ᱟᱹᱵᱤᱱᱟᱜ ᱵᱚᱭᱮᱥ ᱧᱮᱞ ᱠᱟᱛᱮ ᱟᱹᱵᱤᱱ ᱩᱱᱠᱩ ᱱᱟᱦᱟᱜ ᱨᱮᱱ ᱯᱚᱯᱚᱝᱲᱟ ᱟᱨ ᱫᱤᱥᱚᱢ ᱨᱮᱱ ᱦᱚᱲ ᱱᱚᱣᱟ ᱪᱮᱱᱮᱞ ᱢᱟᱫᱽᱫᱷᱚᱢ ᱛᱮ ᱪᱮᱫ ᱠᱚᱵᱤᱱ ᱢᱮᱛᱟ ᱠᱚᱣᱟ? ᱮᱱᱠᱷᱟᱱ ᱚᱱᱟᱜᱮ ᱠᱟᱹᱴᱤᱡ ᱞᱟᱹᱭ ᱥᱚᱫᱚᱨ ᱟᱠᱚ ᱵᱤᱱ, ᱩᱱᱠᱩ ᱠᱟᱹᱴᱤᱡ ᱥᱤᱠᱷᱱᱟᱹᱛ ᱰᱟᱦᱟᱨ ᱛᱮ ᱪᱮᱫ ᱞᱮᱠᱟ ᱨᱮᱠᱚ ᱥᱮᱱᱚᱜᱼᱟ, ᱟᱵᱚ ᱪᱮᱫ ᱞᱮᱠᱟ ᱨᱮᱵᱚᱱ ᱩᱛᱱᱟᱹᱜᱼᱟ, ᱟᱵᱚᱣᱟᱜ ᱥᱚᱢᱟᱡᱽ ᱪᱮᱫ ᱞᱮᱠᱟ ᱛᱮᱵᱚᱱ ᱩᱛᱱᱟᱹᱣᱟ, ᱚᱱᱟ ᱫᱤᱥ ᱦᱩᱫᱤᱥ ᱠᱟᱹᱴᱤᱡ ᱟᱹᱵᱤᱱ ᱯᱟᱦᱴᱟ ᱠᱷᱚᱱ ᱟᱹᱞᱤᱧ ᱞᱤᱧ ᱟᱥᱚᱜ ᱠᱟᱱᱟ, ᱟᱹᱵᱤᱱ ᱚᱱᱟ ᱫᱤᱥᱩᱣᱟᱹ ᱨᱮᱱ ᱦᱚᱲ ᱠᱚ ᱢᱮᱛᱟ ᱠᱚᱵᱤᱱ, ᱞᱟᱹᱭ ᱥᱚᱫᱚᱨ ᱟᱠᱚ ᱵᱤᱱ᱾ ᱢᱟᱱᱮ ᱟᱹᱞᱤᱧ ᱚᱱᱟ ᱫᱚ ᱱᱤᱭᱟᱹ ᱜᱮᱞᱤᱧ ᱞᱟᱹᱭᱟ, ᱢᱟᱱᱮ ᱜᱩᱨᱩ ᱜᱚᱢᱠᱮ ᱞᱟᱹᱭ ᱦᱚᱴᱚ ᱠᱟᱜᱼᱟᱭ, ᱢᱟᱱᱮ ᱥᱟᱱᱛᱟᱲ ᱠᱚᱫᱚ ᱢᱮᱱᱟᱜ ᱱᱚᱣᱟ ᱚᱞ ᱪᱤᱠᱤ ᱵᱟᱝᱠᱷᱟᱱ ᱵᱟᱠᱚ ᱩᱱᱱᱚᱛᱤᱭᱟ᱾ ᱱᱤᱭᱟᱹ ᱞᱟᱹᱭ ᱦᱚᱴᱚ ᱠᱟᱜᱼᱟ᱾ ᱢᱟᱱᱮ ᱥᱟᱱᱛᱟᱲ ᱫᱚ ᱚᱞ ᱪᱤᱠᱤ ᱵᱟᱝᱠᱷᱟᱱ ᱵᱟᱠᱚ ᱩᱱᱱᱚᱛᱤᱭᱟ, ᱵᱟᱠᱚ ᱩᱱᱱᱚᱛᱤᱭᱟ᱾ ᱵᱟᱠᱚ ᱰᱮᱵᱷᱞᱚᱯ ᱫᱟᱲᱮᱭᱟᱜᱼᱟ᱾ ᱵᱟᱠᱚ ᱰᱮᱵᱷᱞᱚᱯ ᱫᱟᱲᱮᱭᱟᱜᱼᱟ, ᱵᱟᱠᱚ ᱩᱛᱱᱟᱹᱣ ᱫᱟᱲᱮᱭᱟᱜᱼᱟ᱾ ᱮᱱᱠᱷᱟᱱ ᱱᱚᱣᱟ ᱨᱮᱱᱟᱜ ᱚᱡᱮ ᱫᱚ ᱪᱮᱫ ᱠᱚ, ᱠᱟᱨᱚᱱ ᱫᱚ ᱪᱮᱫ ᱠᱟᱱᱟ ᱱᱚᱣᱟ ᱵᱟᱠᱚ ᱰᱮᱵᱷᱞᱚᱯ ᱫᱟᱲᱮᱭᱟᱜ ᱫᱚ? ᱟᱵᱚ ᱚᱱᱟ ᱫᱚ ᱫᱮᱵᱽᱱᱟᱜᱚᱨᱤ ᱛᱮ ᱚᱞᱚᱜ ᱯᱟᱲᱦᱟᱣ ᱠᱟᱱᱟ ᱥᱮ, ᱚᱱᱟ ᱨᱮᱫᱚ ᱟᱹᱰᱤ ᱜᱟᱱ ᱟᱹᱲᱟᱹ ᱵᱷᱩᱞ ᱤᱭᱟᱹ ᱢᱮᱱᱟᱜᱼᱟ, ᱜᱟᱹᱞᱛᱤ ᱢᱮᱱᱟᱜᱼᱟ᱾ ᱟᱪᱪᱷᱟ, ᱟᱹᱲᱟᱹ ᱠᱚ ᱵᱟᱝ ᱯᱩᱥᱴᱟᱹᱜ ᱠᱟᱱᱟ᱾ ᱵᱟᱝ ᱯᱩᱥᱴᱟᱹᱜ ᱠᱟᱱᱟ᱾ ᱢᱟᱱᱮ ᱵᱤᱠᱨᱤᱛᱤᱜ ᱠᱟᱱᱟ᱾ ᱦᱮᱸ, ᱵᱤᱠᱨᱤᱛᱤᱜ᱾ ᱵᱤᱠᱨᱤᱛᱚᱜ ᱠᱟᱱᱟ, ᱜᱮᱡᱮᱨᱚᱜ ᱠᱟᱱᱟ᱾ ᱜᱮᱡᱮᱨᱚᱜ᱾ ᱵᱟᱝ ᱯᱩᱥᱴᱟᱹᱜ ᱠᱟᱱᱟ᱾ ᱦᱳᱭ᱾ ᱚᱱᱟ ᱚᱞ ᱪᱤᱠᱤ ᱛᱮᱫᱚ ᱯᱩᱥᱴᱟᱹ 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 ᱚᱞᱚᱜᱚᱜᱼᱟ᱾ ᱚᱱᱟᱛᱮ ᱩᱱᱤ ᱟᱵᱤᱥᱠᱟᱨ ᱟᱠᱟᱫ ᱚᱞ ᱪᱤᱠᱤ᱾ ᱮᱱᱠᱷᱟᱱ ᱱᱚᱰᱮ ᱟᱹᱵᱤᱱ ᱫᱮᱵᱽᱱᱟᱜᱚᱨᱤ ᱵᱤᱱ ᱠᱟᱛᱷᱟ ᱵᱤᱱ ᱢᱮᱱ ᱠᱮᱜᱼᱟ, ᱦᱳᱭ᱾ ᱢᱮᱱᱠᱷᱟᱱ ᱦᱟᱱᱛᱮ ᱥᱟᱱᱛᱟᱲ ᱯᱟᱨᱜᱟᱱᱟ ᱨᱮᱱ, ᱦᱳᱭ, ᱡᱟᱦᱟᱸᱭ ᱟᱵᱚᱨᱮᱱ ᱵᱚᱭᱦᱟ ᱠᱚ ᱢᱮᱱᱟᱜ ᱠᱚᱣᱟ, ᱦᱳᱭ, ᱵᱩᱦᱤᱱ ᱠᱚ ᱢᱮᱱᱟᱜ ᱠᱚᱣᱟ, ᱦᱳᱭ, ᱮᱱᱠᱷᱟᱱ ᱩᱱᱠᱩ ᱢᱟᱠᱚ ᱢᱮᱱᱟ, ᱫᱮᱵᱽᱱᱟᱜᱚᱨᱤ ᱪᱷᱟᱲᱟ ᱟᱵᱚᱣᱟᱜ ᱯᱟᱹᱨᱥᱤ ᱫᱚ ᱵᱟᱝ ᱯᱩᱥᱴᱟᱹᱜ ᱠᱟᱱᱟ, ᱚᱞ ᱵᱟᱝ ᱯᱩᱥᱴᱟᱹᱜ ᱠᱟᱱᱟ, ᱚᱞ ᱪᱤᱠᱤ ᱛᱮᱫᱚ ᱵᱟᱝ ᱯᱩᱥᱴᱟᱹᱜᱼᱟ᱾ ᱩᱱᱠᱩ ᱠᱚ ᱞᱟᱹᱭᱮᱫ ᱜᱮᱭᱟ᱾ ᱩᱱᱠᱩ ᱠᱚ ᱱᱤᱛᱚᱜ ᱚᱱᱠᱟ ᱠᱚ ᱵᱤᱨᱩᱫᱷᱮᱜᱼᱟ ᱠᱚ᱾ ᱠᱤᱪᱷᱩ ᱜᱟᱱ ᱢᱮᱱᱟᱜ ᱠᱚᱣᱟ ᱢᱤᱫ ᱯᱟᱦᱴᱟ ᱨᱮᱱ᱾ ᱵᱤᱨᱩᱫᱷᱮᱫ ᱜᱮᱭᱟ ᱠᱚ᱾ ᱵᱤᱨᱩᱫᱷᱮᱫ ᱜᱮᱭᱟ ᱠᱚ᱾ ᱮᱱᱠᱷᱟᱱ ᱩᱱᱠᱩ ᱪᱮᱫ ᱫᱤᱥ ᱦᱩᱫᱤᱥ ᱵᱤᱱ ᱮᱢᱟ ᱠᱚᱣᱟ? ᱱᱚᱣᱟ ᱛᱮᱠᱤ ᱵᱟᱝ ᱚᱞ ᱯᱩᱥᱴᱟᱹᱜ ᱠᱟᱱᱟ ᱟᱵᱚᱣᱟᱜ? ᱫᱮᱵᱽᱱᱟᱜᱚᱨᱤ ᱛᱮ? ᱵᱟᱝᱟ, ᱚᱞ ᱪᱤᱠᱤ ᱛᱮ᱾ ᱯᱩᱥᱴᱟᱹᱜ ᱠᱟᱱᱟ᱾ ᱯᱩᱥᱴᱟᱹᱜ ᱠᱟᱱ ᱜᱮᱭᱟ᱾ ᱦᱳᱭ᱾ ᱟᱠᱚ ᱠᱚ ᱢᱮᱱᱟ ᱵᱟᱝ ᱯᱩᱥᱴᱟᱹᱜ ᱠᱟᱱᱟ᱾ ᱯᱩᱥᱴᱟᱹᱜ ᱠᱟᱱᱟ᱾ ᱦᱳᱭᱛᱳ ᱟᱠᱚ ᱥᱮᱫᱟᱜ ᱨᱚᱲ ᱚᱠᱟ ᱞᱮᱠᱟᱱᱟ? ᱟᱹᱵᱤᱱ ᱢᱟᱵᱤᱱ ᱜᱚᱴᱟ ᱵᱤᱱ ᱫᱟᱬᱟ ᱟᱠᱟᱫ᱾ ᱩᱱᱠᱩᱣᱟᱜ ᱫᱚ ᱠᱟᱹᱴᱤᱡ ᱵᱷᱤᱱᱟᱹ ᱧᱚᱜ ᱜᱮᱭᱟ ᱟᱨ ᱟᱵᱚ ᱥᱮᱱᱟᱜ ᱵᱷᱤᱱᱟᱹ ᱜᱮᱭᱟ᱾ ᱮᱱᱠᱷᱟᱱ ᱵᱷᱤᱱᱟᱹ ᱚᱱᱟ ᱟᱠᱚᱣᱟᱜ ᱨᱚᱲ ᱱᱚᱣᱟ ᱛᱮᱠᱤ ᱚᱞ ᱜᱟᱱᱚᱜᱼᱟ ᱪᱮ ᱵᱟᱝ? ᱜᱟᱱᱚᱜᱼᱟ, ᱚᱞ ᱫᱚ ᱜᱟᱱᱚᱜ ᱜᱮᱭᱟ, ᱡᱚᱛᱚᱣᱟᱜ ᱛᱮᱜᱮ ᱜᱟᱱᱚᱜᱼᱟ᱾ ᱮᱱᱠᱷᱟᱱ ᱚᱱᱟ ᱵᱟᱝᱞᱟ ᱛᱮ ᱚᱞ ᱞᱮᱠᱷᱟᱱ ᱵᱟᱝᱞᱟ ᱛᱮᱦᱚᱸ ᱜᱟᱱᱚᱜᱼᱟ᱾ ᱟᱪᱪᱷᱟ, ᱢᱟᱱᱮ ᱯᱩᱥᱴᱟᱹᱣ ᱫᱚ ᱵᱟᱝ ᱜᱟᱱᱚᱜᱼᱟ᱾ ᱢᱟᱱᱮ ᱚᱞ ᱫᱚ ᱜᱟᱱᱚᱜᱼᱟ, ᱢᱮᱱᱠᱷᱟᱱ ᱯᱩᱥᱴᱟᱹᱣ ᱫᱚ ᱵᱟᱝ ᱜᱟᱱᱚᱜᱼᱟ᱾ ᱮᱱᱠᱷᱟᱱ ᱩᱱᱠᱩ ᱪᱮᱫ ᱵᱤᱱ ᱢᱮᱛᱟ ᱠᱚᱣᱟ? ᱟᱫᱚ ᱩᱱᱠᱩ ᱫᱚ ᱟᱹᱞᱤᱧ ᱞᱤᱧ ᱞᱟᱹᱭᱟ ᱡᱮ ᱢᱟᱱᱮ ᱢᱟ ᱚᱞ ᱪᱤᱠᱤ ᱛᱮᱜᱮ ᱯᱟᱲᱦᱟᱜ ᱯᱮ᱾ ᱚᱞ ᱪᱤᱠᱤ ᱟᱸᱜᱚᱪ ᱯᱮ᱾ ᱦᱳᱭ᱾ ᱚᱞ ᱪᱤᱠᱤ ᱛᱮ ᱯᱟᱲᱦᱟᱜ ᱯᱮ᱾ ᱯᱟᱲᱦᱟᱜ ᱯᱮ᱾ ᱱᱚᱣᱟ ᱛᱮᱜᱮ ᱟᱹᱰᱤ, ᱢᱟᱱᱮ ᱱᱚᱣᱟ ᱡᱩᱫᱤ ᱵᱚᱱ ᱥᱟᱵ ᱧᱟᱢᱟ, ᱱᱚᱣᱟ ᱵᱚᱱ ᱟᱸᱜᱚᱪᱟ, ᱱᱚᱣᱟ ᱛᱮᱵᱚᱱ ᱚᱞ ᱯᱟᱲᱦᱟᱣ ᱞᱮᱱᱠᱷᱟᱱ ᱚᱠᱟ ᱞᱮᱠᱟᱱ ᱚᱥᱩᱵᱤᱫᱷᱟ ᱦᱚᱸ ᱵᱟᱝ ᱦᱩᱭᱩᱜᱼᱟ᱾ ᱵᱟᱝ ᱦᱩᱭᱩᱜᱼᱟ, ᱵᱟᱝ᱾ ᱢᱟᱱᱮ ᱱᱚᱣᱟ ᱛᱮᱦᱚᱸ ᱯᱩᱥᱴᱟᱹᱣ ᱜᱮᱭᱟ, ᱱᱚᱣᱟ ᱵᱮᱥ ᱴᱷᱤᱠ ᱨᱚᱱᱚᱲ ᱠᱚ ᱥᱮᱬᱟ ᱦᱩᱭᱩᱜᱼᱟ᱾ ᱦᱳᱭ᱾ ᱥᱮ ᱪᱮᱫ ᱞᱮᱠᱟ? ᱦᱳᱭ᱾ ᱨᱚᱱᱚᱲᱮᱢ ᱥᱮᱬᱟ ᱞᱮᱠᱷᱟᱱ ᱚᱱᱟ ᱡᱟᱦᱟᱸ ᱛᱤᱱᱟᱹᱜ ᱟᱵᱚᱣᱟᱜ ᱯᱟᱹᱨᱥᱤ ᱢᱮᱱᱟᱜᱼᱟ, ᱡᱚᱛᱚ ᱟᱹᱲᱟᱹ ᱜᱮ ᱚᱱᱟ ᱯᱩᱥᱴᱟᱹᱣ ᱥᱟᱺᱦᱤᱡ᱾ ᱯᱩᱥᱴᱟᱹᱣ ᱯᱩᱥᱴᱟᱹᱣ ᱚᱞᱚᱜᱚᱜᱼᱟ᱾ ᱚᱞᱚᱜᱚᱜᱼᱟ᱾ ᱟᱨ ᱟᱵᱚ ᱥᱟᱶᱛᱟ ᱨᱮᱱ ᱜᱤᱫᱽᱨᱟᱹ ᱯᱤᱫᱽᱨᱟᱹ ᱠᱚ ᱪᱮᱫ ᱫᱤᱥ ᱦᱩᱫᱤᱥ ᱵᱤᱱ ᱮᱢᱟ ᱠᱚᱣᱟ, ᱟᱹᱵᱤᱱ ᱯᱟᱦᱴᱟ ᱠᱷᱚᱱ ᱮᱢᱟ ᱠᱚᱵᱤᱱ? ᱥᱟᱶᱛᱟ ᱨᱮᱱ ᱜᱤᱫᱽᱨᱟᱹ ᱠᱚᱫᱚ ᱱᱤᱭᱟᱹ ᱜᱮᱞᱤᱧ ᱢᱮᱛᱟ ᱠᱚᱣᱟ, ᱦᱟᱴ ᱯᱟᱛᱟ ᱠᱚᱫᱚ ᱟᱞᱚᱯᱮ ᱜᱩᱲᱫᱟᱹᱣᱟ᱾ ᱦᱮᱸ᱾ ᱟᱪᱪᱷᱟ᱾ ᱟᱯᱮ ᱫᱚ ᱚᱞᱚᱜ ᱯᱟᱲᱦᱟᱜ ᱢᱟᱱᱮ ᱡᱳᱨ ᱮᱢ ᱯᱮ᱾ ᱚᱞᱚᱜ ᱯᱟᱲᱦᱟᱣ ᱨᱮ ᱡᱳᱨ ᱮᱢ᱾ ᱡᱳᱨ ᱮᱢ ᱯᱮ᱾ ᱟᱪᱪᱷᱟ᱾ ᱟᱨ ᱚᱱᱟ ᱢᱚᱫᱽᱫᱷᱮ ᱨᱮᱫᱚ ᱦᱤᱱᱫᱤ ᱫᱮᱵᱽᱱᱟᱜᱚᱨᱤ ᱫᱚ ᱟᱞᱚᱯᱮ ᱡᱳᱨᱟ, ᱵᱮᱥᱤ ᱠᱟᱛᱮ ᱚᱞ ᱪᱤᱠᱤ ᱛᱮ ᱡᱳᱨ ᱯᱮ᱾ ᱟᱵᱚᱣᱟᱜ ᱢᱟᱱᱮ ᱟᱵᱚᱣᱟᱜ ᱥᱟᱱᱛᱟᱲ ᱯᱟᱹᱨᱥᱤ ᱡᱩᱫᱤ ᱯᱮ ᱡᱟᱦᱟᱸᱭ ᱠᱚᱯᱮ ᱯᱟᱲᱦᱟᱜ ᱠᱟᱱᱟ ᱯᱟᱹᱨᱥᱤ ᱥᱟᱱᱛᱟᱲ᱾ ᱟᱵᱚᱣᱟᱜ ᱫᱩᱞᱟᱹᱲ ᱢᱮ, ᱤᱱᱟᱹ ᱜᱮᱞᱤᱧ ᱫᱤᱥᱟᱹ᱾ ᱤᱱᱟᱹ ᱜᱮᱵᱤᱱ ᱢᱮᱛᱟ ᱠᱚᱣᱟ᱾ ᱮᱱᱠᱷᱟᱱ ᱱᱤᱛᱚᱜ ᱢᱟ ᱦᱟᱴ ᱯᱟᱛᱟ ᱜᱚᱴᱟ ᱦᱩᱭᱩᱜ ᱠᱟᱱᱟ, ᱮᱱᱠᱷᱟᱱ ᱚᱱᱟ ᱠᱚᱨᱮ ᱠᱚ ᱫᱟᱬᱟ ᱵᱟᱲᱟᱭ ᱠᱟᱱᱟ᱾ ᱦᱳᱭ, ᱪᱟᱞᱟᱜ ᱠᱟᱱ ᱜᱮᱭᱟ᱾ ᱪᱟᱞᱟᱜ ᱠᱟᱱ ᱜᱮᱭᱟ᱾ ᱟᱫᱚ ᱪᱟᱞᱟᱜ ᱠᱟᱱ ᱠᱷᱟᱱ ᱩᱱᱤ ᱫᱚᱵᱤᱱ ᱪᱤᱠᱟᱹᱭᱟ? ᱛᱚᱞᱮᱭᱟ᱾ ᱢᱟᱱᱮ ᱦᱟᱴ ᱯᱟᱛᱟ ᱦᱚᱸᱵᱚᱱ ᱫᱟᱬᱟᱱ ᱜᱮᱭᱟ ᱟᱨ ᱚᱞ ᱦᱚᱸᱵᱚᱱ ᱚᱞᱚᱜ ᱜᱮᱭᱟ᱾ ᱚᱞᱚᱜ ᱜᱮᱭᱟ᱾ ᱦᱳᱭ᱾ ᱠᱟᱹᱢᱤ ᱦᱚᱸᱵᱚᱱ ᱠᱟᱹᱢᱤᱭᱟ, ᱠᱟᱹᱢᱤ ᱜᱮᱭᱟ᱾ ᱯᱟᱲᱦᱟᱣ ᱦᱚᱸᱵᱚᱱ ᱯᱟᱲᱦᱟᱣᱟ, ᱦᱟᱴ ᱯᱟᱛᱟ ᱦᱚᱸᱵᱚᱱ ᱫᱟᱬᱟᱱᱟ᱾ ᱢᱮᱱᱠᱷᱟᱱ ᱯᱟᱲᱦᱟᱜ ᱫᱚ ᱵᱟᱵᱚᱱ ᱵᱟᱹᱜᱤᱭᱟ᱾ ᱵᱟᱝ᱾ ᱦᱮᱸ, ᱛᱚᱵᱮ ᱮᱱᱟᱝ ᱟᱵᱚᱣᱟᱜ ᱥᱟᱶᱛᱟ, ᱟᱵᱚᱣᱟᱜ ᱥᱚᱢᱟᱡᱽ ᱨᱮᱱ ᱜᱤᱫᱽᱨᱟᱹ ᱯᱤᱫᱽᱨᱟᱹ ᱠᱚ ᱰᱮᱵᱷᱞᱚᱯᱟ, ᱥᱚᱢᱟᱡᱽ ᱮ ᱩᱛᱱᱟᱹᱜᱼᱟ, ᱰᱮᱵᱷᱞᱚᱯᱟ᱾ ᱦᱳᱭ᱾ ᱮᱱᱠᱷᱟᱱ ᱜᱚᱢᱠᱮ, ᱟᱹᱰᱤ ᱜᱮᱞᱟᱝ ᱜᱟᱞᱢᱟᱨᱟᱣ ᱠᱮᱜᱼᱟ᱾ ᱦᱳᱭ᱾ ᱮᱱᱠᱷᱟᱱ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱟᱨᱦᱚᱸ ᱡᱟᱦᱟᱸ ᱛᱤᱥ ᱱᱚᱝᱠᱟ ᱜᱮ ᱡᱩᱫᱤ ᱧᱟᱯᱟᱢ ᱦᱩᱭᱩᱜᱼᱟ, ᱟᱨᱦᱚᱸ ᱱᱚᱝᱠᱟ ᱜᱮᱞᱟᱝ ᱜᱟᱞᱚᱪᱟ᱾ ᱟᱨ ᱱᱚᱝᱠᱟ ᱜᱮ ᱟᱹᱵᱤᱱ ᱟᱹᱠᱷᱨᱤᱧ ᱟᱠᱟ ᱛᱟᱦᱮᱱ ᱵᱤᱱ, ᱡᱟᱦᱟᱸ ᱛᱤᱱ ᱫᱤᱱ ᱢᱮᱱᱟᱜ ᱵᱤᱱᱟ, ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ ᱟᱹᱵᱤᱱ ᱱᱩᱱᱟᱹᱜ ᱵᱤᱱ ᱠᱩᱨᱩᱢᱩᱴᱩ ᱟᱠᱟᱫᱼᱟ, ᱱᱩᱱᱟᱹᱜ ᱵᱤᱱ ᱪᱮᱥᱴᱟ ᱟᱠᱟᱫᱼᱟ, ᱟᱹᱵᱤᱱ ᱟᱵᱚᱨᱮᱱ ᱥᱟᱶᱛᱟ ᱨᱮᱱ ᱜᱤᱫᱽᱨᱟᱹ ᱠᱚ ᱩᱱᱠᱩ ᱩᱛᱱᱟᱹᱣᱚᱜ ᱢᱟᱠᱚ, ᱩᱱᱠᱩ ᱠᱚ ᱥᱮᱪᱮᱫᱚᱜ ᱢᱟ, ᱚᱱᱟ ᱞᱟᱹᱜᱤᱫ ᱟᱹᱵᱤᱱ ᱢᱟᱪᱮᱫ ᱦᱚᱸᱵᱤᱱ ᱢᱟᱪᱮᱫ ᱠᱟᱱ ᱛᱟᱦᱮᱸᱫ᱾ ᱚᱱᱟᱛᱮ ᱟᱹᱵᱤᱱᱟᱜ ᱵᱚᱦᱚᱜ ᱨᱮ ᱯᱟᱞᱮ ᱦᱟᱛᱟᱝ ᱨᱮ ᱱᱚᱣᱟ ᱵᱚᱞᱚ ᱞᱮᱱᱟ ᱡᱮ ᱟᱵᱚᱨᱮᱱ ᱜᱤᱫᱽᱨᱟᱹ ᱦᱚᱸᱠᱚ ᱚᱞ ᱯᱟᱲᱦᱟᱜ ᱢᱟ ᱟᱨ ᱟᱵᱚᱣᱟᱜ ᱥᱚᱢᱟᱡᱽ ᱠᱚ ᱰᱮᱵᱷᱞᱚᱯ ᱢᱟ, ᱟᱵᱚᱣᱟᱜ ᱥᱚᱢᱟᱡᱽ ᱠᱚ ᱩᱛᱱᱟᱹᱣ ᱢᱟ᱾ ᱮᱱᱠᱷᱟᱱ ᱱᱤᱭᱟᱹ ᱠᱚ ᱢᱮᱱ ᱠᱟᱛᱮ ᱜᱮ ᱱᱚᱣᱟ ᱪᱮᱱᱮᱞ ᱯᱟᱦᱴᱟ ᱠᱷᱚᱱ ᱟᱹᱰᱤ ᱥᱟᱭ ᱥᱟᱭ ᱥᱟᱨᱦᱟᱣ ᱞᱤᱧ ᱮᱢᱟᱵᱮᱱ ᱠᱟᱱᱟ᱾ ᱢᱟ ᱮᱱᱠᱷᱟᱱ ᱦᱚᱸ, ᱴᱷᱤᱠ ᱜᱮᱭᱟ᱾ ᱡᱚᱦᱟᱨ ᱜᱮ᱾ ᱟᱨ ᱠᱟᱹᱴᱤᱡ ᱞᱤᱧ ᱞᱟᱹᱭᱟ᱾ ᱟᱪᱪᱷᱟ, ᱢᱟ ᱛᱟᱦᱚᱞᱮ ᱞᱟᱹᱭ ᱵᱮᱱ᱾ ᱠᱷᱟᱹᱞᱤ ᱱᱤᱭᱟᱹ ᱠᱤᱛᱟᱹᱵ ᱟᱹᱠᱷᱨᱤᱧ ᱠᱟᱛᱮ ᱪᱮᱫ ᱞᱤᱧ ᱪᱤᱠᱟᱹᱭᱟ? ᱪᱮᱫ ᱚᱛ ᱨᱮᱞᱤᱧ ᱛᱚᱯᱟ ᱠᱟᱜ ᱠᱟᱱᱟ? ᱦᱚᱸ, ᱢᱟ, ᱚᱱᱟ ᱫᱚ ᱟᱹᱵᱤᱱ ᱜᱮ ᱮᱱᱠᱷᱟᱱ ᱚᱱᱟ ᱜᱤᱧ ᱞᱟᱹᱭ ᱮᱫᱟ᱾ ᱚᱱᱟ ᱯᱚᱛᱚᱵ ᱠᱚᱵᱤᱱ ᱟᱹᱠᱷᱨᱤᱧᱟ᱾ ᱯᱚᱭᱥᱟ ᱢᱟ ᱦᱤᱡᱩᱜ ᱠᱟᱱᱟ᱾ ᱯᱚᱭᱥᱟ ᱢᱟ ᱦᱤᱡᱩᱜ ᱠᱟᱱᱟ᱾ ᱮᱱᱠᱷᱟᱱ ᱪᱤᱠᱟᱹᱭᱟᱞᱤᱧ? ᱯᱚᱭᱥᱟ ᱵᱤᱱ ᱮᱢᱮᱜᱼᱟ, ᱠᱤᱨᱤᱧᱮᱜᱼᱟ ᱵᱤᱱ, ᱦᱳᱭ᱾ ᱯᱚᱭᱥᱟ ᱦᱤᱡᱩᱜ ᱠᱟᱱᱟ, ᱛᱤᱱᱟᱹᱜ ᱞᱟᱵᱷᱚᱜ ᱠᱟᱱᱟ ᱥᱮ ᱞᱚᱥᱠᱟᱱᱚᱜ ᱠᱟᱱᱟ, ᱚᱱᱟ ᱠᱚᱫᱚ ᱵᱟᱹᱞᱤᱧ ᱧᱮᱞᱟ᱾ ᱚᱱᱟ ᱠᱚᱫᱚ ᱵᱟᱹᱵᱤᱱ ᱧᱮᱞᱮᱜᱼᱟ? ᱟᱹᱞᱤᱧ ᱫᱚ ᱴᱟᱭᱤᱢ ᱯᱟᱥ ᱞᱮᱠᱟᱞᱤᱧ, ᱡᱟᱜᱮ ᱦᱤᱡᱩᱜ ᱠᱟᱱᱟ, ᱚᱱᱟ ᱫᱚ ᱯᱚᱭᱥᱟ ᱦᱮᱡ ᱮᱱᱟ᱾ ᱮᱱᱠᱷᱟᱱ ᱚᱱᱟ ᱯᱚᱭᱥᱟ ᱛᱮᱫᱚ ᱟᱹᱞᱤᱧ ᱪᱮᱫ ᱞᱤᱧ ᱪᱤᱠᱟᱹ ᱠᱟᱜᱼᱟ? ᱜᱤᱫᱽᱨᱟᱹ ᱞᱤᱧ ᱯᱟᱲᱦᱟᱣ ᱟᱠᱟᱫᱮᱭᱟ, ᱟᱹᱞᱤᱧ ᱱᱮᱛᱚᱨ ᱦᱟᱴ ᱞᱤᱧ ᱵᱷᱮᱡᱟ ᱞᱮᱫᱮᱭᱟ, ᱚᱸᱰᱮ ᱠᱷᱚᱱ MA ᱯᱟᱥ ᱠᱮᱜᱼᱟᱭ, ᱦᱮᱸ ᱥᱮ᱾ ᱩᱱᱤ ᱚᱯᱷᱤᱥᱟᱨ ᱞᱤᱧ ᱵᱮᱱᱟᱣ ᱟᱠᱟᱫᱮᱭᱟ, ᱢᱤᱫᱴᱮᱱ ᱚᱯᱷᱤᱥᱟᱨ᱾ ᱟᱪᱪᱷᱟ᱾ ᱟᱪᱪᱷᱟ, ᱤᱱᱟᱹ ᱯᱚᱨᱮ ᱫᱚ ᱟᱫᱚ ᱚᱲᱟᱜ ᱠᱚ, ᱜᱤᱫᱽᱨᱟᱹ ᱠᱚᱫᱚ ᱵᱟᱝ ᱧᱮᱧᱮᱞ ᱦᱩᱭᱩᱜᱼᱟ, ᱜᱚᱲᱚᱢ ᱠᱚᱲᱟ ᱠᱚᱦᱚᱸ ᱵᱟᱝ ᱧᱮᱧᱮᱞ ᱦᱩᱭᱩᱜᱼᱟ, ᱚᱲᱟᱜ ᱵᱮᱱᱟᱣ ᱫᱚ ᱵᱟᱝ ᱦᱩᱭᱩᱜᱼᱟ, ᱟᱹᱞᱤᱧ ᱜᱮᱞᱤᱧ ᱵᱮᱱᱟᱣ ᱟᱠᱟᱫᱼᱟ᱾ ᱢᱟᱱᱮ ᱦᱚᱸ᱾ ᱢᱤᱫ ᱵᱟᱨ ᱯᱤᱲᱦᱤ ᱫᱚ ᱵᱟᱝ ᱧᱮᱞ ᱦᱩᱭᱩᱜ ᱛᱟᱠᱚᱣᱟ᱾ ᱵᱟᱝ ᱧᱮᱞ ᱦᱩᱭᱩᱜᱼᱟ᱾ ᱢᱟᱱᱮ ᱱᱚᱰᱮ ᱡᱮᱢᱚᱱ, ᱱᱚᱰᱮ ᱡᱟᱦᱟᱸ ᱨᱮ ᱫᱟᱠᱟ ᱞᱮ ᱡᱚᱢᱟ, ᱯᱟᱥᱮ ᱟᱞᱮ, ᱚᱸᱰᱮ ᱫᱚ ᱛᱤᱱ ᱛᱟᱞᱟ ᱞᱤᱧ ᱵᱤᱞᱰᱤᱝ ᱠᱟᱜᱼᱟ᱾ ᱟᱨᱚ ᱢᱤᱫᱴᱟᱝ ᱚᱸᱰᱮ ᱠᱷᱚᱱ 50 ᱢᱤᱴᱟᱨ ᱡᱷᱟᱹᱞ ᱨᱮ, ᱚᱸᱰᱮ ᱵᱟᱡᱟᱨ ᱨᱮ ᱡᱟᱭᱜᱟ ᱢᱟ ᱵᱟᱝ ᱛᱟᱦᱮᱸ ᱠᱟᱱ ᱛᱟᱞᱮᱭᱟ, ᱠᱤᱨᱤᱧ ᱠᱟᱜ ᱞᱤᱧ᱾ ᱚᱸᱰᱮ 3 ᱠᱟᱴᱷᱟ ᱞᱤᱧ, 6 ᱠᱟᱴᱷᱟ ᱞᱤᱧ ᱦᱟᱛᱟᱣ ᱠᱟᱜᱼᱟ, 12 ᱞᱟᱠᱷ ᱛᱮᱞᱤᱧ ᱦᱟᱛᱟᱣ ᱠᱟᱜᱼᱟ᱾ ᱚᱸᱰᱮ ᱢᱤᱫᱴᱮᱱ ᱞᱤᱧ ᱵᱤᱞᱰᱤᱝ ᱠᱟᱜᱼᱟ᱾ ᱟᱪᱪᱷᱟ, ᱦᱟᱸᱰᱮ ᱵᱚᱭᱦᱟ ᱞᱤᱧ ᱵᱷᱤᱱᱟᱹᱭᱮᱱ ᱫᱚ, ᱩᱱ ᱥᱚᱢᱚᱭ ᱰᱟᱲᱟᱝ ᱨᱮ, ᱚᱸᱰᱮ ᱢᱤᱫᱴᱮᱱ ᱞᱤᱧ ᱵᱤᱞᱰᱤᱝ ᱠᱟᱜᱼᱟ᱾ ᱟᱨ ᱦᱟᱸᱰᱮ ᱥᱚᱨᱵᱤᱞᱤ ᱨᱮ᱾ ᱛᱟᱦᱞᱮ ᱮᱱᱠᱷᱟᱱ ᱛᱤᱱᱟᱹᱜ? ᱜᱚᱢᱠᱮ ᱮᱨᱟ ᱫᱚ ᱮᱱᱠᱷᱟᱱ ᱢᱮᱱᱟᱭᱟ ᱪᱮ ᱵᱟᱝ? ᱢᱮᱱᱟᱭ ᱜᱮᱭᱟ᱾ ᱩᱱᱤ ᱢᱮᱱᱟᱭ ᱜᱮᱭᱟ᱾ ᱢᱮᱱᱟᱭ ᱜᱮᱭᱟ᱾ ᱟᱵᱮᱱ ᱨᱮᱱ ᱛᱤᱱᱟᱹᱜ ᱯᱚᱯᱚᱝᱲᱟ ᱛᱤᱱᱟᱹᱜ ᱢᱮᱱᱟᱜ ᱠᱚᱣᱟ, ᱜᱤᱫᱽᱨᱟᱹ ᱯᱤᱫᱽᱨᱟᱹ ᱠᱚ? ᱟᱹᱞᱤᱧ ᱵᱟᱨᱭᱟ, ᱢᱤᱫᱴᱮᱱ ᱫᱚ ᱵᱚᱸᱜᱟ ᱛᱟᱞᱟ ᱟᱠᱟᱱᱟ᱾ ᱟᱪᱪᱷᱟ᱾ ᱦᱮᱸ ᱥᱮ, ᱩᱱᱤ ᱫᱚ ᱟᱹᱰᱤ ᱦᱩᱰᱤᱧ ᱜᱮ ᱡᱚᱱᱢᱚ ᱞᱮᱱ ᱛᱟᱦᱮᱸ ᱠᱟᱱᱟ, ᱢᱟᱱᱮ ᱡᱚᱱᱢᱚ ᱨᱮᱜᱮ ᱩᱱᱤ ᱫᱚ ᱠᱷᱟᱨᱟᱯ ᱛᱟᱦᱮᱸ ᱠᱟᱱᱟ᱾ ᱟᱪᱪᱷᱟ᱾ 2019 ᱨᱮ ᱢᱟᱱᱮ ᱵᱚᱸᱜᱟ ᱛᱟᱞᱟᱭᱮᱱᱟ᱾ ᱟᱨ ᱱᱤᱛᱚᱜ ᱫᱚ ᱢᱟᱨᱟᱝ ᱠᱚᱲᱟ ᱢᱮᱱᱟᱭ, ᱩᱱᱤ ᱫᱚ LIC ᱨᱮ ᱚᱯᱷᱤᱥᱟᱨ ᱟᱠᱟᱱᱟ᱾ ᱟᱪᱪᱷᱟ᱾ ᱦᱮᱸ ᱥᱮ᱾ ᱟᱨ ᱢᱤᱫᱴᱮᱱ ᱠᱩᱲᱤ ᱜᱤᱫᱽᱨᱟᱹ, ᱩᱱᱤ ᱫᱚ ᱢᱚᱥᱟᱵᱩᱱᱤ ᱡᱚᱢᱩᱱᱟᱛᱷ ᱵᱟᱥᱠᱮ ᱟᱜ ᱧᱩᱛᱩᱢ ᱵᱤᱱ ᱟᱸᱡᱚᱢ ᱟᱠᱟᱫ ᱥᱮ? ᱟᱸᱡᱚᱢ ᱟᱠᱟᱫ᱾ ᱩᱱᱤ ᱦᱚᱯᱚᱱ ᱴᱷᱮᱱ ᱞᱤᱧ ᱮᱢ ᱟᱠᱟᱫᱮᱭᱟ᱾ ᱩᱱᱤ ᱱᱟᱨᱩᱣᱟ ᱨᱮ ᱠᱟᱹᱢᱤᱭᱟ᱾ ᱟᱪᱪᱷᱟ᱾ ᱤᱱᱟᱹ ᱠᱚᱜᱮ ᱟᱨ ᱪᱮᱫ, ᱡᱚᱛᱚ ᱜᱮᱞᱤᱧ ᱞᱟᱹᱭ ᱟᱠᱟᱫᱼᱟ᱾ ᱟᱨ ᱠᱤᱛᱟᱵ ᱠᱚ ᱚᱱᱮ ᱩᱱᱟᱹᱜ ᱞᱤᱧ ᱪᱷᱟᱯᱟ ᱞᱮᱫ ᱛᱟᱦᱮᱸ ᱠᱟᱱᱟ, ᱚᱱᱟ ᱠᱚᱫᱚ ᱡᱚᱛᱚ ᱟᱹᱠᱷᱨᱤᱧ ᱪᱟᱵᱟ ᱟᱠᱟᱱᱟ᱾ ᱱᱚᱣᱟ ᱠᱚ ᱡᱚᱛᱚ ᱟᱹᱵᱤᱱᱟᱜ? ᱦᱚᱸ, ᱟᱹᱠᱷᱨᱤᱧ ᱪᱟᱵᱟ ᱟᱠᱟᱱᱟ᱾ ᱢᱟᱱᱮ ᱯᱨᱩᱯᱷ ᱞᱮᱠᱟ ᱦᱚᱸ ᱵᱟᱹᱱᱩᱜ ᱟᱹᱱᱤᱡ ᱥᱮ ᱚᱱᱟ ᱫᱚᱵᱤᱱ ᱫᱚᱦᱚ ᱟᱠᱟᱫ ᱜᱮᱭᱟ? ᱵᱟᱹᱱᱩᱜ ᱟᱱᱟ ᱯᱨᱩᱯᱷ ᱞᱮᱠᱟ᱾ ᱯᱨᱩᱯᱷ ᱞᱮᱠᱟ ᱮᱱᱠᱷᱟᱱ? ᱦᱳᱭ, ᱚᱱᱟ ᱛᱟᱦᱮᱸ ᱠᱟᱱᱟ ᱡᱤᱭᱟᱹᱲ ᱡᱷᱟᱨᱱᱟ, ᱚᱱᱟ ᱯᱨᱚᱛᱷᱚᱢ ᱞᱤᱧ ᱚᱞ ᱞᱮᱫᱟ, ᱡᱤᱭᱟᱹᱲ ᱡᱷᱟᱨᱱᱟ᱾ ᱟᱫᱚ ᱚᱱᱟ ᱩᱱᱤ ᱠᱮᱥᱤ ᱴᱩᱰᱩ, ᱢᱟᱱᱮ ᱩᱱᱤ ᱫᱚ ᱠᱚᱭ ᱠᱮᱫ ᱞᱤᱧᱟ᱾ ᱟᱡ ᱪᱮᱫ ᱪᱤᱠᱟᱹᱭᱟ, ᱟᱫᱚ ᱦᱮᱡ ᱞᱮᱱᱟ, ᱩᱱᱤ ᱠᱤᱛᱟᱵᱮ ᱪᱷᱟᱯᱟ ᱤᱭᱟᱹ ᱟᱹᱜᱩ ᱠᱟᱛᱮ ᱩᱱᱤ ᱥᱟᱯᱞᱟᱭ ᱟᱹᱞᱤᱧᱟ᱾ ᱟᱫᱚ ᱱᱮᱛᱟᱨ ᱫᱚ ᱢᱮᱱᱟ ᱟᱹᱰᱤ ᱜᱟᱱ ᱠᱤᱛᱟᱵ ᱢᱮᱱᱟᱜ ᱜᱮ ᱛᱟᱵᱚᱱ, ᱱᱤᱭᱟᱹ ᱫᱷᱟᱣ ᱯᱷᱳᱱ ᱞᱮᱜᱼᱟ, ᱢᱮᱱᱟ ᱟᱹᱰᱤ ᱜᱟᱱ ᱠᱤᱛᱟᱵ ᱢᱮᱱᱟᱜᱼᱟ, ᱚᱱᱠᱟ ᱟᱞᱚᱢ ᱟᱹᱜᱩᱭᱟ᱾ ᱮᱱᱠᱷᱟᱱ ᱡᱤᱭᱟᱹᱲ ᱡᱷᱟᱨᱱᱟ, ᱦᱳᱭ᱾ ᱢᱟᱱᱮ ᱯᱨᱚᱛᱷᱚᱢᱟ ᱯᱚᱛᱚᱵ ᱡᱟᱦᱟᱸᱭ ᱴᱷᱮᱡ ᱢᱮᱱᱟᱜᱼᱟ, ᱡᱩᱫᱤ ᱟᱯᱮ ᱱᱚᱣᱟ ᱥᱩᱨ ᱠᱚᱨᱮ ᱢᱮᱱᱟᱜ ᱯᱮᱭᱟ, ᱠᱟᱹᱴᱤᱡ ᱚᱱᱟ ᱡᱮᱨᱚᱠᱥ ᱠᱟᱛᱮ ᱨᱮᱦᱚᱸ ᱱᱩᱭ ᱮᱢᱟᱭ ᱯᱮ ᱛᱟᱵᱚᱱ, ᱥᱮ ᱪᱮᱫ ᱞᱮᱠᱟ? ᱟᱪᱪᱷᱟ᱾ ᱦᱳᱭ, ᱟᱡ ᱜᱮ ᱱᱟᱜ ᱤᱧ ᱠᱚᱭᱟ᱾ ᱟᱡ ᱜᱤᱧ ᱠᱚᱭᱟ᱾ ᱟᱪᱪᱷᱟ᱾ ᱟᱫᱚ ᱟᱡ ᱫᱚ ᱚᱠᱟᱨᱮ ᱱᱟᱦᱟᱜ ᱮᱢ ᱧᱟᱢᱮᱭᱟ? ᱦᱟᱱᱮ ᱤᱭᱟᱹ ᱨᱮ, ᱨᱟᱡᱽᱫᱟ᱾ ᱨᱟᱡᱽᱫᱟ ᱪᱟᱞᱟᱜ ᱦᱩᱭᱩᱜ ᱛᱟᱵᱮᱱᱟ᱾ ᱦᱳᱭ᱾ ᱮᱱᱠᱷᱟᱱ ᱩᱱᱤ ᱩᱱᱟᱹᱜ ᱯᱷᱳᱱᱟᱭ ᱠᱷᱟᱱ ᱦᱤᱡᱩᱜᱼᱟᱭ᱾ ᱩᱱᱟᱹᱜ ᱥᱮᱫᱟᱭ ᱨᱮᱱᱟᱜ ᱮ ᱫᱚᱦᱚ ᱟᱠᱟᱫ ᱪᱮ ᱵᱟᱝ? ᱦᱳᱭ, ᱫᱚᱦᱚ ᱠᱟᱜᱼᱟᱭ, ᱪᱮᱫᱟᱜ ᱵᱟᱭ ᱫᱚᱦᱚᱭᱟ? ᱦᱳᱭ᱾ ᱚᱠᱚᱭ ᱠᱟᱛᱮ ᱤᱫᱤ ᱠᱟᱫ ᱫᱚ, ᱚᱠᱟ ᱠᱮᱫ, ᱪᱟᱯᱟᱫ ᱜᱤᱰᱤ ᱠᱟᱫᱟ ᱵᱟᱭ? ᱩᱱᱠᱤᱱ ᱢᱟ HOD ᱛᱟᱹᱠᱤᱱ ᱛᱟᱦᱮᱸ ᱠᱟᱱᱟ᱾ ᱦᱳᱭ᱾ ᱟᱫᱚ ᱴᱷᱤᱠ ᱜᱮᱭᱟ, ᱩᱱᱠᱤᱱ ᱴᱷᱮᱱ ᱦᱚᱸ ᱟᱹᱰᱤ ᱠᱟᱞᱮᱠᱥᱚᱱ ᱢᱮᱱᱟᱜᱼᱟ᱾ ᱦᱮᱸ᱾ ᱟᱫᱚ ᱢᱟ ᱮᱱᱠᱷᱟᱱ᱾ ᱟᱨ ᱚᱱᱮ ᱢᱤᱫᱴᱮᱱ ᱠᱤᱛᱟᱵ ᱚᱱᱮ ᱢᱮᱱᱟᱜ ᱜᱮᱭᱟ, ᱚᱱᱟ ᱥᱮᱨᱮᱧ ᱥᱩᱯᱟᱹᱲᱤ, ᱚᱱᱟ ᱦᱚᱸᱞᱮ ᱟᱹᱞᱤᱧ ᱫᱮᱵᱽᱱᱟᱜᱚᱨᱤ ᱛᱮ ᱚᱞ ᱫᱚ᱾ ᱟᱪᱪᱷᱟ, ᱴᱷᱤᱠ ᱜᱮᱭᱟ᱾ ᱥᱮᱨᱮᱧ ᱥᱩᱯᱟᱹᱲᱤ ᱚᱸᱰᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱢᱟ ᱮᱱᱠᱷᱟᱱ᱾ ᱱᱚᱜᱼᱚ ᱱᱚᱝᱠᱟ ᱢᱟ᱾ ᱟᱹᱰᱤ ᱜᱟᱱ ᱠᱤᱛᱟᱵ ᱞᱤᱧ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾